ᱮ ᱵᱟ, ᱮ ᱵᱟ, ᱦᱟᱯᱮ, ᱚᱠᱟᱛᱮ ᱮᱠᱫᱚᱢ ᱥᱤᱫᱷᱟᱹᱢ ᱠᱷᱮᱧᱪᱮᱨ ᱥᱮᱱᱚᱜ ᱠᱟᱱᱟ? ᱟᱢ ᱢᱟᱲᱟᱝ ᱞᱟᱹᱭ ᱢᱮ, ᱩᱱᱤ ᱠᱩᱲᱤᱴᱟᱭ ᱚᱠᱟ ᱞᱮᱠᱟᱱᱟᱭ, ᱪᱚᱨᱚᱠᱟᱭ ᱥᱮ ᱵᱟᱝ? ᱮᱭᱟ, ᱠᱩᱲᱤ ᱠᱚᱫᱚᱭ ᱪᱚᱨᱚᱠ ᱜᱮᱭᱟ᱾ ᱦᱮᱸ᱾ ᱠᱩᱲᱤ ᱠᱚᱫᱚᱭ ᱪᱚᱨᱚᱠ ᱜᱮᱭᱟ, ᱠᱟᱨᱟᱢ ᱪᱷᱟᱹᱭᱞᱟᱹ ᱞᱮᱠᱟᱱ ᱠᱩᱲᱤ ᱠᱟᱱᱟ, ᱵᱩᱡᱷᱟᱹᱣ? ᱠᱟᱨᱟᱢ ᱪᱷᱟᱹᱭᱞᱟᱹ? ᱭᱟ, ᱠᱟᱨᱟᱢ ᱫᱚ ᱵᱟᱝᱟ, ᱠᱟᱨᱟᱢ ᱪᱷᱟᱹᱭᱞᱟᱹ ᱞᱮᱠᱟᱱ ᱠᱩᱲᱤ᱾ ᱠᱷᱟᱹᱞᱤ ᱠᱟᱨᱟᱢ ᱪᱷᱟᱹᱭᱞᱟᱹ ᱪᱮ? ᱟᱢᱲᱟ ᱪᱷᱟᱹᱭᱞᱟᱹ ᱞᱮᱠᱟᱱ ᱠᱩᱲᱤ᱾ ᱟᱢᱲᱟ ᱪᱷᱟᱹᱭᱞᱟᱹ? ᱩᱞ ᱪᱷᱟᱹᱭᱞᱟᱹ ᱞᱮᱠᱟᱱ ᱠᱩᱲᱤ᱾ ᱭᱟ, ᱰᱚᱠᱟ ᱪᱷᱟᱹᱭᱞᱟᱹ ᱞᱮᱠᱟᱱ ᱠᱩᱲᱤ ᱠᱟᱱᱟᱭ᱾ ᱳᱦᱳ᱾ ᱠᱩᱲᱤ ᱜᱤᱫᱽᱨᱟᱹ ᱫᱚ ᱢᱟᱲᱟᱝ ᱨᱮᱜᱮᱧ ᱧᱮᱞ ᱟᱠᱟᱫᱮᱭᱟ᱾ ᱳᱦᱳ᱾ ᱨᱟᱭᱵᱟᱨᱤᱡ ᱫᱚ ᱢᱟᱲᱟᱝ ᱨᱮᱜᱮ ᱥᱮᱴᱮᱨ ᱟᱠᱟᱱᱟ᱾ ᱳᱦᱳ᱾ ᱟᱞᱟᱝ ᱞᱟᱝ ᱥᱮᱴᱮᱨ ᱞᱮᱱᱠᱷᱟᱱ ᱜᱮ ᱠᱟᱛᱷᱟ ᱠᱚ ᱛᱚᱯᱟᱜᱚᱜᱼᱟ ᱟᱫᱚ᱾ ᱟᱫᱚ ᱠᱟᱛᱷᱟ ᱛᱚᱯᱟᱜᱚᱜᱼᱟ᱾ ᱛᱚᱯᱟᱜᱚᱜᱼᱟ᱾ ᱩᱱᱤ ᱫᱚᱭ ᱥᱮᱴᱮᱨ ᱦᱩᱭ ᱟᱠᱟᱱᱟ᱾ ᱭᱟ, ᱨᱟᱭᱵᱟᱨᱤᱡ ᱫᱚ ᱟᱠᱚ ᱚᱲᱟᱜ ᱨᱮ ᱫᱩᱲᱩᱵ ᱟᱠᱟᱱᱟᱭ ᱫᱩᱢ ᱫᱩᱢ᱾ ᱟᱫᱚ ᱠᱩᱥᱤᱭᱟᱹᱧᱟᱭ ᱥᱮ ᱤᱧ? ᱭᱟ, ᱩᱱᱟᱹᱜ ᱦᱤᱨᱳ ᱦᱮᱱᱰᱥᱚᱢ ᱠᱚᱲᱟ, ᱦᱮᱸ᱾ ᱟᱢ ᱡᱩᱫᱤ ᱵᱟᱭ ᱠᱩᱥᱤᱭᱟᱢᱟ, ᱦᱮᱸ᱾ ᱟᱫᱚ ᱪᱮᱫ ᱩᱱᱠᱩ ᱦᱚᱨ ᱫᱷᱟᱨᱮ ᱨᱮ ᱠᱚᱠᱚᱭ ᱡᱩᱜᱟᱹᱭ ᱠᱩᱥᱤᱭᱟᱜ ᱠᱚᱣᱟᱭ ᱥᱮ ᱪᱮᱫ? ᱠᱩᱥᱤ ᱫᱚ ᱦᱟᱸᱜ ᱮ ᱠᱩᱥᱤᱭᱟᱹᱧ ᱜᱮᱭᱟᱭ ᱛᱚ᱾ ᱭᱟ, ᱪᱚᱥᱢᱟ ᱦᱟᱠᱟᱱᱟᱢ, ᱦᱳᱭ, ᱦᱮᱸ? ᱦᱳᱭ, ᱦᱳᱭ᱾ ᱫᱚᱛᱚ ᱦᱟᱠᱟᱱᱟᱢ, ᱥᱩᱴ ᱦᱟᱠᱟᱱᱟᱢ, ᱦᱳᱭ᱾ ᱵᱟᱭ ᱠᱩᱥᱤᱭᱟᱢᱟ ᱢᱟᱱᱮ? ᱦᱳᱭ, ᱦᱳᱭ᱾ ᱦᱳᱭ, ᱵᱟ, ᱢᱤᱫᱴᱟᱝ ᱠᱟᱛᱷᱟ ᱟᱸᱡᱚᱢ᱾ ᱠᱟᱛᱷᱟ ᱫᱚ ᱟᱨᱚ ᱪᱮᱫ? ᱟᱢ ᱢᱟ ᱟᱹᱰᱤ ᱫᱤᱱ ᱠᱷᱚᱡ ᱜᱮ ᱨᱮᱠᱚᱨᱰ ᱤᱧ ᱟᱸᱡᱚᱢ ᱵᱟᱲᱟ ᱠᱟᱜᱼᱟ᱾ ᱤᱧᱟᱹᱜ ᱫᱚ ᱟᱹᱰᱤ ᱜᱟᱱ ᱨᱮᱠᱚᱨᱰ᱾ ᱟᱹᱰᱤ ᱜᱟᱱ ᱨᱮᱠᱚᱨᱰ ᱛᱟᱢ᱾ ᱟᱢ ᱱᱤᱭᱟᱹ ᱢᱟᱲᱟᱝ ᱨᱮᱦᱚᱸ ᱢᱤᱫ ᱴᱷᱮᱡ ᱞᱟᱝ ᱪᱟᱞᱟᱣ ᱞᱮᱱᱟ ᱵᱟᱹᱦᱩ ᱧᱮᱞ, ᱠᱷᱟᱹᱞᱤ ᱱᱚᱡᱚᱨ ᱜᱮᱢ ᱠᱷᱟᱨᱟᱯ ᱵᱟᱲᱟ ᱠᱮᱜᱼᱟ ᱚᱸᱰᱮ᱾ ᱦᱟᱱᱟ ᱱᱟᱣᱟ ᱠᱚ ᱞᱟᱹᱭ ᱠᱮᱜᱼᱟ᱾ ᱱᱚᱸᱰᱮ ᱫᱚ ᱡᱮᱢᱚᱱ ᱟᱢᱟᱜ ᱱᱚᱡᱚᱨ ᱫᱚ ᱴᱷᱤᱠ ᱧᱚᱜ ᱫᱚᱦᱚᱭ ᱛᱟᱢ, ᱟᱞᱚᱢ ᱠᱷᱟᱨᱟᱯ ᱛᱟᱢᱟ᱾ ᱭᱟ, ᱤᱧᱟᱹᱜ ᱱᱚᱡᱚᱨ ᱫᱚ ᱵᱟᱝ᱾ ᱦᱮᱸ᱾ ᱟᱢᱟᱜ ᱱᱚᱡᱚᱨ ᱴᱷᱤᱠ ᱫᱚᱦᱚᱭ ᱢᱮ᱾ ᱮᱠᱫᱚᱢ ᱪᱚᱥᱢᱟ ᱠᱟᱛᱮ ᱵᱟᱢ ᱧᱮᱞ ᱪᱤᱱᱦᱟᱹᱣᱟ ᱱᱟᱦᱟᱜ᱾ ᱪᱮᱦᱨᱟ ᱫᱷᱟᱨᱟ ᱱᱚᱡᱚᱨ ᱫᱚᱦᱚᱭ ᱢᱮ᱾ ᱚᱱᱟ ᱱᱚᱡᱚᱨ ᱫᱚ ᱵᱟᱝᱟ᱾ ᱟᱫᱚ ᱚᱠᱟ ᱱᱚᱡᱚᱨ ᱠᱟᱛᱷᱟᱢ ᱞᱟᱹᱭᱮᱜᱼᱟ ᱢᱟᱥᱮ? ᱟᱢ ᱞᱮᱠᱟᱱ ᱠᱚ ᱡᱟᱦᱟᱸᱭ ᱠᱚᱢ ᱧᱮᱞ ᱠᱚᱣᱟ, ᱩᱱᱠᱩ ᱵᱟᱹᱲᱤᱡ ᱱᱚᱡᱚᱨ ᱛᱮ ᱟᱞᱚᱢ ᱠᱚᱭᱚᱜ ᱠᱚᱣᱟ᱾ ᱵᱩᱡᱷᱟᱹᱣ ᱠᱮᱜᱼᱟᱹᱧ, ᱤᱧᱤᱧ ᱵᱟᱲᱟᱭ ᱜᱮᱭᱟ, ᱤᱧᱤᱧ ᱵᱟᱲᱟᱭ ᱜᱮᱭᱟ, ᱟᱭᱳᱭ ᱜᱚᱡ ᱮᱱ ᱜᱮᱭᱟᱭ, ᱵᱚᱸᱜᱟ ᱛᱟᱞᱟᱭᱮᱱᱟ, ᱟᱹᱰᱤ ᱫᱤᱱ ᱦᱩᱭᱱᱟ, 5 ᱥᱮᱨᱢᱟ ᱪᱮᱛᱟᱱ ᱨᱮ ᱦᱩᱭᱱᱟ᱾ ᱟᱢ ᱦᱚᱸ ᱠᱟᱹᱴᱤᱡ ᱮᱴᱟᱜ ᱜᱮᱢ ᱵᱩᱡᱷᱟᱹᱣᱮᱜᱼᱟ ᱡᱚᱠᱷᱚᱱ ᱫᱟᱠᱟ ᱩᱛᱩ ᱠᱚ ᱪᱚᱸᱫᱟ ᱦᱩᱭᱩᱜ ᱠᱟᱱᱟ, ᱢᱮᱱᱠᱷᱟᱱ ᱚᱱᱟ ᱵᱟᱠᱷᱨᱟ ᱢᱟ ᱤᱧ ᱢᱤᱱᱟᱹᱧ ᱫᱚ᱾ ᱭᱟ, ᱟᱢ ᱞᱟᱹᱜᱤᱫ ᱜᱮᱞᱟᱝ ᱪᱟᱞᱟᱜ ᱠᱟᱱᱟ᱾ ᱦᱳᱭ᱾ ᱮ ᱵᱮᱴᱟ, ᱵᱮᱴᱟ᱾ ᱭᱟ, ᱦᱚᱲ ᱜᱮᱥᱤᱧ ᱦᱟᱲᱟᱢᱮᱱ ᱛᱟᱞᱟᱝᱟ᱾ ᱭᱟ, ᱢᱚᱱᱮ ᱫᱚ ᱵᱟᱭ ᱦᱟᱲᱟᱢ ᱟᱠᱟᱱᱟ᱾ ᱭᱟ, ᱡᱩᱣᱟᱹᱱ ᱜᱮᱥᱮ ᱛᱤᱧ ᱦᱟᱲᱟᱢᱚᱜ ᱠᱟᱱᱟ᱾ ᱦᱮᱸ᱾ ᱡᱩᱣᱟᱹᱱ ᱫᱚ ᱵᱟᱭ ᱨᱚᱪᱚᱫ ᱟᱠᱟᱱᱟ, ᱵᱩᱡᱷᱟᱹᱣ ᱠᱮᱜᱼᱟ? ᱚᱧ ᱵᱩᱡᱷᱟᱹᱣ ᱠᱮᱜᱼᱟ, ᱵᱩᱡᱷᱟᱹᱣ ᱠᱮᱜᱼᱟᱹᱧ᱾ ᱴᱷᱤᱠ ᱜᱮᱭᱟ ᱵᱟ, ᱟᱢ ᱚᱱᱮ ᱚᱱᱠᱟᱧ ᱞᱟᱹᱭᱟᱫ ᱢᱮᱭᱟ, ᱦᱟᱱᱛᱮ ᱱᱟᱛᱮ ᱡᱮᱢᱚᱱ ᱟᱞᱚᱢ ᱠᱟᱹᱢᱤᱭᱟ᱾ ᱭᱟ, ᱦᱟᱱᱛᱮ ᱱᱟᱛᱮ ᱫᱚ ᱵᱟᱝᱟ, ᱟᱢ ᱞᱟᱹᱜᱤᱫ ᱵᱟᱹᱦᱩ ᱧᱮᱞ ᱞᱟᱝ ᱪᱟᱞᱟᱜ ᱠᱟᱱᱟ᱾ ᱠᱚᱢ ᱠᱚᱢ ᱨᱚᱲ ᱦᱟᱱᱟ ᱱᱟᱣᱟ ᱫᱚ ᱵᱟᱞᱟᱝ ᱠᱟᱹᱢᱤᱭᱟ᱾ ᱚᱱᱟ ᱵᱟᱹᱦᱩ ᱟᱹᱜᱩ ᱠᱟᱛᱷᱟ ᱪᱤᱠᱟᱹᱛᱮ ᱜᱟᱱᱚᱜᱼᱟ, ᱚᱱᱟ ᱜᱮᱞᱟᱝ ᱨᱚᱯᱚᱲᱟ᱾ ᱫᱮᱞᱟ ᱞᱟᱝ᱾ ᱫᱮᱞᱟ, ᱫᱮᱞᱟ᱾ ᱟᱭᱳ, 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 ᱢᱟᱥᱮ ᱱᱩᱭ ᱜᱤᱫᱽᱨᱟᱹ ᱫᱚ ᱪᱤᱠᱟᱹᱧ ᱥᱟᱢᱵᱲᱟᱭᱟ? ᱜᱚᱴᱟ ᱚᱱᱟ ᱯᱤᱰᱷᱟᱹ ᱟᱹᱪᱩᱨᱚᱜ ᱠᱟᱱ ᱫᱚ, ᱢᱟᱥᱮ ᱯᱮᱲᱟ ᱠᱚᱠᱚ ᱥᱮᱴᱮᱨᱚᱜ ᱠᱟᱱᱟ ᱪᱮᱫ ᱪᱚᱝ ᱦᱟᱸᱜ᱾ ᱟᱨ ᱩᱱᱤ ᱨᱟᱭᱵᱟᱨ ᱦᱚᱸ ᱪᱮᱫ ᱮᱢ ᱢᱮᱛᱟᱭᱟ, ᱵᱟᱝ ᱫᱚ ᱞᱟᱡ ᱠᱚ ᱥᱮ ᱪᱮᱫ ᱠᱚ ᱦᱟᱹᱥᱩ ᱠᱮᱫᱮ, ᱦᱟᱱᱛᱮ ᱫᱟᱹᱲ ᱠᱮᱜᱼᱟᱭ᱾ ᱵᱤᱴᱤ ᱜᱤᱫᱽᱨᱟᱹ ᱦᱚᱸ ᱪᱮᱫ ᱮᱢ ᱢᱮᱛᱟᱭᱟ, ᱜᱚᱴᱟ ᱯᱤᱰᱷᱟᱹ ᱟᱹᱪᱩᱨᱚᱜ ᱠᱟᱱ ᱫᱚ᱾ ᱤᱧᱟᱹᱜ ᱠᱟᱛᱷᱟ ᱜᱮ ᱵᱟᱭ ᱟᱸᱡᱚᱢᱮᱫ ᱛᱤᱧᱟ ᱯᱟᱨᱟ᱾ ᱮ ᱵᱤᱴᱤ, ᱵᱤᱴᱤ, ᱦᱤᱡᱩᱜ ᱢᱮ, ᱥᱟᱶᱛᱮ ᱨᱮ ᱪᱮᱫ ᱮᱢ ᱠᱷᱩᱧᱪᱩᱲ ᱵᱟᱲᱟᱭᱟ? ᱦᱮᱡ ᱞᱮᱱ ᱢᱮ, ᱦᱮᱡ ᱞᱮᱱ ᱢᱮ, ᱫᱮᱞᱟ᱾ ᱦᱮᱡ ᱞᱮᱱ ᱢᱮ᱾ ᱪᱮᱫ ᱭᱟᱢ ᱦᱚᱦᱚᱭᱮᱫᱼᱟ? ᱱᱚᱰᱮ ᱫᱩᱲᱩᱵ ᱞᱮᱱ ᱢᱮᱥᱮ᱾ ᱚᱠᱟᱛᱮ ᱚᱱᱠᱟᱢ ᱠᱷᱩᱧᱪᱩᱲ ᱵᱟᱲᱟᱭᱮᱫᱼᱟ? ᱚᱱᱛᱮ ᱨᱤᱧ ᱠᱷᱮᱲᱚᱭᱮᱫ ᱛᱟᱦᱮᱸᱫᱚᱜᱼᱟ᱾ ᱠᱷᱮᱲᱚᱭᱮᱫ ᱛᱟᱦᱮᱱᱟ᱾ ᱛᱮᱦᱮᱧ ᱯᱮᱲᱟ ᱠᱚ ᱦᱤᱡᱩᱜ ᱠᱟᱱᱟ, ᱚᱠᱟ ᱥᱮᱱ ᱦᱚᱸ ᱟᱞᱚᱜᱼᱟ, ᱦᱳᱭ᱾ ᱯᱮᱲᱟ ᱠᱩᱢᱟᱹᱝ ᱛᱟᱠᱚ ᱵᱟᱝ? ᱠᱩᱢᱟᱹᱝ ᱛᱟᱠᱚ ᱫᱚ ᱵᱟᱝᱟ, ᱦᱤᱡᱩᱜ ᱠᱟᱱᱟ ᱠᱚ ᱚᱱᱠᱟ ᱜᱮ᱾ ᱟᱫᱚ ᱢᱟᱢᱟ ᱛᱟᱠᱚ? ᱩᱦᱩᱸ, ᱩᱱᱠᱩ ᱦᱚᱸ ᱵᱟᱝᱟ, ᱱᱟᱣᱟ ᱯᱮᱲᱟ ᱠᱚ ᱦᱤᱡᱩᱜ ᱠᱟᱱᱟ᱾ ᱱᱟᱣᱟ ᱯᱮᱲᱟ ᱫᱚ ᱱᱟᱣᱟ ᱫᱚᱛᱚ ᱦᱚᱨᱚᱜ ᱠᱟᱛᱮ ᱠᱚ ᱦᱤᱡᱩᱜ ᱠᱟᱱᱟ ᱥᱮ? ᱱᱟᱣᱟ ᱫᱚᱛᱚ ᱦᱚᱨᱚᱜ ᱠᱟᱛᱮ ᱫᱚ ᱵᱟᱠᱚ ᱦᱤᱡᱩᱜ ᱠᱟᱱᱟ, ᱩᱱᱠᱩ ᱯᱮᱲᱟ ᱫᱚ ᱟᱢ ᱫᱚ ᱛᱤᱥ ᱦᱚᱸ ᱵᱟᱢ ᱧᱮᱞ ᱠᱟᱜ ᱠᱚᱣᱟ, ᱚᱱᱠᱟᱱ ᱯᱮᱲᱟ ᱠᱚ ᱦᱤᱡᱩᱜ ᱠᱟᱱᱟ, ᱱᱟᱣᱟ ᱯᱮᱲᱟ᱾ ᱩᱱᱠᱩ ᱫᱚ ᱦᱚᱲ ᱫᱚᱠᱚ ᱵᱟᱝ ᱠᱟᱱ ᱛᱮ? ᱦᱚᱲ ᱠᱟᱱᱟ ᱠᱚ, ᱦᱚᱲ ᱯᱮᱲᱟ ᱠᱚ ᱦᱤᱡᱩᱜ ᱠᱟᱱᱟ, ᱱᱟᱣᱟ ᱯᱮᱲᱟ᱾ ᱚ ᱦᱚᱸ᱾ ᱟᱢ ᱛᱷᱩᱝᱞᱤ ᱢᱟ ᱪᱮᱫ ᱤᱧ ᱢᱮᱛᱟᱢᱟ, ᱱᱮᱛᱟᱨ ᱩᱱᱟᱹᱜ ᱢᱟᱨᱟᱝ ᱦᱟᱨᱟᱭᱮᱱ ᱨᱮᱦᱚᱸ ᱟᱢ ᱢᱟ ᱠᱷᱮᱲᱚ ᱜᱮᱛᱟᱢ ᱵᱟᱭ ᱪᱟᱵᱟᱜ ᱠᱟᱱ ᱫᱚ ᱢᱟᱥᱮ᱾ ᱤᱧ ᱫᱚ ᱵᱟᱹᱧ ᱦᱟᱨᱟ ᱟᱠᱟᱱᱟ, ᱵᱟᱢ ᱧᱮᱞᱤᱧ ᱠᱟᱱᱟ ᱦᱚᱯᱚᱱ ᱜᱤᱭᱟᱹᱧ᱾ ᱟᱢ ᱞᱮ ᱡᱟᱶᱟᱭ ᱢᱮ ᱞᱟᱹᱜᱤᱫ᱾ ᱚᱠᱟ ᱞᱮᱠᱟ ᱠᱚ ᱡᱟᱶᱟᱭ ᱠᱟᱛᱮᱭᱟ? ᱚᱱᱟ ᱠᱚᱫᱚ ᱤᱧ ᱫᱚ ᱛᱟᱭᱚᱢ ᱛᱮ ᱱᱟᱦᱟᱜ ᱤᱧ ᱞᱟᱹᱭ ᱟᱢᱟ᱾ ᱚᱱᱟ ᱡᱟᱶᱟᱭ ᱠᱚᱫᱚ ᱱᱟᱦᱟᱜ, ᱡᱟᱶᱟᱭ ᱢᱮ ᱡᱚᱠᱷᱚᱱ ᱱᱟᱦᱟᱜ ᱮᱢ ᱵᱩᱡᱷᱟᱹᱣᱟ ᱚᱠᱟ ᱞᱮᱠᱟ ᱞᱮ ᱡᱟᱶᱟᱭ ᱢᱮᱭᱟ᱾ ᱟᱫᱚ ᱩᱠᱩᱨᱤᱡ ᱠᱚ? ᱦᱤᱡᱩᱜ ᱠᱟᱱᱟ ᱱᱟᱦᱟᱜ ᱠᱚ, ᱟᱨ ᱠᱟᱹᱴᱤᱡ ᱠᱷᱟᱱ ᱠᱚ ᱥᱮᱴᱮᱨᱚᱜᱼᱟ ᱱᱟᱦᱟᱜ᱾ ᱟᱞᱚᱢ ᱦᱟᱱᱛᱮ ᱱᱟᱛᱮ ᱟᱞᱚᱢ ᱥᱮᱱᱚᱜᱼᱟ, ᱛᱟᱦᱮᱸ ᱠᱚᱜ ᱢᱮ ᱚᱲᱟᱜ ᱨᱮᱜᱮ᱾ ᱮ ᱵᱤᱴᱤ᱾ ᱦᱮᱸ? ᱦᱮᱸ, ᱩᱱᱠᱩ ᱯᱮᱲᱟ ᱱᱟᱦᱟᱜ ᱠᱚ ᱦᱤᱡᱩᱜ ᱫᱚ, ᱦᱮᱸ᱾ ᱟᱢᱮᱢ ᱠᱷᱩᱧᱪᱩᱲ ᱵᱟᱲᱟᱭᱟ ᱫᱤᱱ ᱥᱟᱨᱟ, ᱟᱠᱚ ᱠᱚ ᱦᱮᱡ ᱞᱮᱱᱠᱷᱟᱱ ᱟᱞᱚᱢ ᱠᱷᱩᱧᱪᱩᱲ ᱵᱟᱲᱟᱭᱟ᱾ ᱟᱨ ᱱᱚᱣᱟ ᱫᱚᱛᱚ ᱠᱚᱫᱚ ᱛᱩᱫ ᱯᱷᱟᱨᱪᱟ ᱠᱟᱛᱮ ᱥᱟᱹᱲᱤ ᱦᱚᱨᱚᱜᱽ ᱢᱮ᱾ ᱤᱧ ᱫᱚ ᱥᱟᱹᱲᱤ ᱵᱟᱸᱫᱮ ᱦᱚᱸ ᱵᱟᱹᱧ ᱵᱟᱲᱟᱭᱟ, ᱤᱧ ᱫᱚ ᱫᱚᱛᱚ ᱜᱤᱧ ᱦᱚᱨᱚᱜᱟ, ᱵᱟᱠᱷᱟᱱ ᱫᱚ ᱵᱟᱹᱧ ᱡᱚᱲᱟ ᱠᱚᱣᱟ᱾ ᱦᱳᱭ, ᱵᱟᱠᱷᱟᱱ ᱱᱟᱦᱟᱜ ᱵᱟᱢ ᱵᱟᱲᱟᱭᱟ, ᱤᱧ ᱵᱟᱸᱫᱮ ᱠᱟᱢ ᱫᱚ᱾ ᱤᱧ ᱫᱚ ᱵᱟᱹᱧ ᱵᱟᱸᱫᱮᱜᱼᱟ, ᱵᱟᱠᱷᱟᱱ ᱫᱚ ᱠᱷᱟᱲᱚᱧ ᱪᱟᱞᱟᱜᱼᱟ, ᱟᱢ ᱴᱷᱮᱱ ᱵᱟᱸᱫᱮ ᱦᱚᱪᱚᱧᱟᱢ ᱡᱩᱫᱤ᱾ ᱚᱱᱠᱟ ᱫᱚ ᱵᱟᱠᱚ ᱡᱟᱹᱨᱤᱭᱟ᱾ ᱤᱧ ᱵᱟᱹᱧ ᱵᱟᱸᱫᱮᱜᱼᱟ᱾ ᱵᱟᱸᱫᱮ ᱛᱮᱜᱮ ᱦᱩᱭᱟᱢᱟ, ᱟᱨ ᱚᱱᱠᱟ ᱠᱚ ᱟᱞᱚᱢ ᱠᱷᱩᱧᱪᱩᱲ ᱵᱟᱲᱟᱭᱟ, ᱦᱳᱭ, ᱟᱞᱚᱢ ᱵᱤᱸᱰᱩᱡ ᱵᱟᱲᱟᱭᱟ᱾ ᱵᱟᱹᱧ ᱠᱷᱩᱧᱪᱩᱲᱟ, ᱵᱟᱹᱧ ᱵᱤᱸᱰᱩᱡᱟ, ᱢᱮᱱᱠᱷᱟᱱ ᱤᱧ ᱫᱚ ᱵᱟᱹᱧ ᱵᱟᱸᱫᱮᱜᱼᱟ᱾ ᱵᱟᱸᱫᱮ ᱛᱮ ᱦᱩᱭᱟᱢᱟ, ᱵᱟᱠᱷᱟᱱ ᱩᱱᱠᱩ ᱫᱚ ᱤᱧᱟᱹᱜ ᱤᱡᱽᱡᱚᱛ ᱪᱟᱵᱟᱜ ᱫᱚ᱾ ᱤᱧ ᱫᱚ ᱵᱟᱹᱧ ᱵᱟᱸᱫᱮᱜᱼᱟ, ᱵᱟᱠᱷᱟᱱ ᱠᱷᱟᱲᱚᱧ ᱪᱟᱞᱟᱜ ᱠᱟᱱᱟ ᱤᱧ ᱫᱚ᱾ ᱟᱸᱡᱚᱢ ᱢᱮ, ᱟᱸᱡᱚᱢ ᱢᱮ, ᱦᱳᱭ, ᱦᱟᱯᱮ ᱛᱟᱭᱚᱢ ᱛᱮᱞᱟᱝ ᱵᱩᱡᱷᱟᱹᱣᱟ ᱱᱟᱦᱟᱜ ᱟᱢᱟᱜ ᱠᱟᱛᱷᱟ ᱫᱚ᱾ ᱵᱟᱸᱫᱮᱭᱟᱢ ᱥᱮ ᱵᱟᱢ ᱵᱟᱸᱫᱮᱭᱟ, ᱚᱱᱟ ᱫᱚᱠᱚ ᱥᱮᱴᱮᱨ ᱞᱮᱱ ᱜᱮ, ᱦᱟᱯᱮ ᱧᱮᱞ ᱦᱩᱭᱩᱜᱼᱟ᱾ ᱟᱸᱡᱚᱢ ᱢᱮ, ᱟᱨ ᱱᱟᱦᱟᱜ ᱤᱭᱟᱹ ᱞᱚᱴᱟ ᱫᱟᱜ ᱠᱚ ᱚᱰᱚᱠ ᱟᱠᱚ ᱢᱮ, ᱦᱳᱭ᱾ ᱞᱚᱴᱟ ᱫᱟᱜ ᱫᱚ ᱧᱩᱭᱟ ᱠᱚ ᱥᱮ? ᱧᱩ ᱠᱚᱫᱚ ᱵᱟᱝᱟ, ᱟᱢ ᱫᱚ ᱚᱱᱟ ᱮᱢᱟ ᱠᱚᱣᱟ, ᱡᱟᱸᱜᱟ ᱠᱚᱠᱚ ᱟᱹᱨᱩᱵᱚᱜᱼᱟ᱾ ᱚ ᱦᱚᱸ, ᱡᱟᱸᱜᱟ ᱠᱚᱠᱚ ᱟᱹᱨᱩᱵᱚᱜᱼᱟ᱾ ᱚᱱᱟ ᱠᱚ ᱵᱟᱢ ᱮᱢᱟ ᱠᱚ ᱠᱷᱟᱱ ᱫᱚ ᱵᱟᱠᱚ ᱠᱩᱥᱤᱭᱟᱢ ᱫᱚ᱾ ᱚ ᱦᱚᱸ᱾ ᱢᱟᱥᱮ, ᱟᱢ ᱠᱟᱛᱷᱟ ᱜᱮ ᱵᱟᱢ ᱵᱩᱡᱷᱟᱹᱣ ᱫᱚ᱾ ᱚ ᱦᱚᱸ, ᱵᱩᱡᱷᱟᱹᱣ ᱠᱮᱜᱼᱟᱹᱧ, ᱵᱩᱡᱷᱟᱹᱣ ᱠᱮᱜᱼᱟᱹᱧ᱾ ᱡᱟᱸᱜᱟ ᱠᱚᱠᱚ ᱟᱹᱨᱩᱵᱚᱜᱼᱟ ᱟᱨ ᱠᱚ ᱛᱩᱯᱩ ᱯᱷᱟᱨᱪᱟᱜᱼᱟ ᱵᱟ? ᱮ ᱵᱤᱴᱤ, ᱦᱮᱸ? ᱩᱱᱠᱩ ᱠᱚ ᱥᱮᱴᱮᱨᱚᱜ ᱠᱟᱱᱟ, ᱫᱩ ᱫᱚ ᱟᱢ ᱫᱚ ᱚᱲᱟᱜ ᱵᱷᱤᱛᱤᱨ ᱥᱮᱱ ᱵᱚᱞᱚᱱ ᱢᱮ, ᱫᱩ, ᱫᱩ᱾ ᱩᱱᱠᱩ ᱵᱟ, ᱩᱱᱠᱩ᱾ ᱦᱳᱭ, ᱩᱱᱠᱩ ᱠᱚ ᱥᱮᱴᱮᱨᱚᱜ ᱠᱟᱱᱟ, ᱫᱩ, ᱩᱱᱤ ᱦᱟᱲᱟᱢ ᱦᱚᱲᱮ ᱦᱤᱡᱩᱜ ᱠᱟᱱᱟ᱾ ᱦᱟᱲᱟᱢ ᱦᱚᱲ ᱠᱚᱫᱚ ᱵᱟᱝ, ᱫᱩ ᱟᱢ ᱪᱟᱞᱟᱜ ᱵᱷᱤᱛᱤᱨ ᱥᱮᱱ ᱵᱚᱞᱚᱱ ᱢᱮ, ᱫᱩ᱾ ᱫᱩ, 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 ᱫᱩ᱾ ᱮ ᱵᱟ, ᱚᱲᱟᱜ ᱠᱚᱨᱮ ᱫᱚ ᱢᱮᱱᱟᱜ ᱠᱚᱣᱟ ᱥᱮ ᱵᱟᱹᱱᱩᱜ ᱠᱚᱣᱟ? ᱭᱟ, ᱚᱱᱟ ᱠᱟᱛᱷᱟ ᱜᱮᱛᱚ ᱤᱧ ᱦᱚᱧ ᱢᱮᱱᱮᱜᱼᱟ᱾ ᱦᱮᱸ, ᱦᱮᱸ᱾ ᱚᱲᱟᱜ ᱠᱚᱨᱮ ᱫᱚ ᱦᱚᱲ ᱫᱚ ᱢᱮᱱᱟᱜ ᱠᱚᱣᱟ ᱥᱮ ᱵᱟᱝᱟ ᱵᱷᱟᱞᱟ? ᱱᱚᱣᱟ ᱚᱲᱟᱜ ᱜᱮ ᱥᱮ ᱮᱴᱟᱜ ᱚᱲᱟᱜ ᱞᱟᱝ ᱦᱮᱡ? ᱭᱟ, ᱱᱚᱣᱟ ᱚᱲᱟᱜ ᱜᱮ᱾ ᱵᱮᱥ ᱴᱷᱤᱠ ᱜᱮ᱾ ᱤᱱᱟᱹ ᱦᱤᱞᱳᱜ ᱨᱟᱭᱵᱟᱨᱤᱡ ᱥᱟᱞᱟᱜ ᱯᱟᱨᱟ ᱱᱚᱰᱮ ᱜᱮᱞᱤᱧ ᱦᱮᱡ ᱞᱮᱱᱟ᱾ ᱱᱚᱰᱮ ᱜᱮ? ᱟᱫᱚ ᱭᱟ᱾ ᱚ ᱦᱚᱸ᱾ ᱚᱲᱟᱜ ᱤᱧ ᱵᱷᱤᱛᱤᱨ ᱢᱟ ᱨᱮ ᱵᱤᱱᱟᱹ ᱪᱚᱥᱢᱟ ᱛᱮᱦᱚᱸ ᱵᱟᱹᱧ ᱧᱮᱞ ᱧᱟᱢᱮᱫ ᱠᱚᱣᱟ᱾ ᱟᱢ ᱪᱚᱥᱢᱟ ᱢᱮᱥᱟᱢ ᱧᱮᱞᱮᱫ ᱠᱚᱣᱟ? ᱚ, ᱦᱳᱭ, ᱚᱲᱟᱜ ᱵᱷᱤᱛᱤᱨ ᱠᱷᱚᱱ ᱩᱱᱠᱩ ᱯᱟᱨᱠᱚᱢ ᱠᱚᱠᱚ ᱩᱰᱩᱠ᱾ ᱦᱳᱭ, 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 ᱦᱳᱭ᱾ ᱦᱮᱛᱤᱭᱟ ᱵᱮᱴᱟ᱾ ᱦᱮᱸ᱾ ᱭᱟ, ᱨᱟᱭᱵᱟᱨᱤᱡ ᱢᱟ ᱢᱟᱲᱟᱝ ᱛᱮ ᱦᱮᱡ ᱟᱠᱟᱱᱟᱭ ᱢᱮᱱᱛᱮ ᱠᱷᱚᱵᱚᱨᱮ ᱮᱢ ᱟᱠᱟᱫᱤᱧᱟ᱾ ᱦᱳᱭ᱾ ᱭᱟ, ᱨᱟᱭᱵᱟᱨᱤᱡ ᱢᱟ ᱱᱚᱰᱮ ᱵᱟᱹᱪᱩᱜ ᱮ ᱫᱚ᱾ ᱚᱱᱟ ᱠᱟᱛᱷᱟ ᱜᱮᱛᱚ, ᱨᱟᱭᱵᱟᱨᱤᱡ ᱫᱚ ᱯᱟᱞᱮ ᱮᱴᱟᱜ ᱦᱚᱲ ᱨᱟᱭᱵᱟᱨ ᱵᱟᱠᱷᱨᱟ ᱟᱨᱦᱚᱸ ᱪᱟᱞᱟᱣᱮᱱᱟ᱾ ᱭᱟ, ᱮᱴᱟᱜ ᱠᱚᱞ ᱠᱚᱭ ᱥᱟᱵ ᱠᱮᱜᱼᱟ ᱯᱟᱞᱮᱱ ᱩᱱᱤ ᱫᱚ᱾ ᱠᱚᱞ ᱪᱮᱛᱟᱱ ᱠᱚᱞ᱾ ᱠᱚᱞ ᱪᱮᱛᱟᱱ ᱠᱚᱞ, ᱚᱱᱟ ᱪᱮᱛᱟᱱ ᱨᱮᱦᱚᱸ ᱟᱨᱦᱚᱸ ᱠᱚᱞ᱾ ᱟᱨᱦᱚᱸ ᱠᱚᱞ᱾ ᱨᱟᱭᱵᱟᱨ ᱪᱮᱛᱟᱱ ᱨᱮ ᱵᱷᱚᱨᱥᱟ ᱟᱞᱚᱢ ᱫᱚᱦᱚᱭᱟ᱾ ᱮ ᱵᱮᱴᱟ, ᱭᱟ, ᱨᱟᱭᱵᱟᱨ ᱫᱚᱭ ᱡᱟᱦᱟᱸᱭᱮᱱ ᱜᱮ, ᱟᱞᱟᱝ ᱛᱮ ᱨᱮᱦᱚᱸ ᱠᱟᱛᱷᱟ ᱪᱷᱤᱰᱟᱹᱣ ᱠᱟᱛᱮᱱ ᱨᱩᱣᱟᱹᱲ ᱦᱩᱭ ᱟᱞᱟᱝ᱾ ᱟᱞᱟᱝ ᱛᱮ ᱨᱮᱦᱚᱸ ᱞᱟᱝ ᱨᱚᱯᱚᱲ ᱦᱟᱛᱟᱲᱟ᱾ ᱟᱞᱟᱝ ᱛᱮᱞᱟᱝ ᱨᱚᱯᱚᱲᱟ᱾ ᱮ ᱵᱟ, ᱨᱚᱯᱚᱲ ᱢᱟᱲᱟᱝ ᱨᱚᱯᱚᱲᱟ, ᱮᱱᱛᱮ ᱨᱮᱦᱚᱸ ᱠᱟᱹᱴᱤᱡ ᱨᱟᱭᱵᱟᱨ ᱦᱟᱲᱟᱢᱮ ᱛᱟᱦᱮᱱ ᱠᱷᱟᱱ ᱵᱮᱥ ᱠᱚᱜᱼᱟ᱾ ᱧᱮᱞ ᱟᱹᱜᱩᱭ ᱢᱮᱥᱮ ᱯᱟᱞᱮ ᱚᱠᱟ ᱥᱮᱫ ᱨᱮ ᱛᱟᱦᱮᱸ ᱫᱚᱦᱚᱭᱮᱱᱟᱭ ᱥᱮ᱾ ᱭᱟ, ᱚᱱᱟ ᱠᱟᱛᱷᱟ ᱜᱮᱛᱚ ᱩᱱᱤ ᱱᱟᱥᱮᱱᱟᱜ ᱵᱟᱠᱷᱟᱡ ᱩᱱᱤ ᱦᱮᱡ ᱞᱮᱱ ᱫᱚᱭ, ᱩᱱᱤ ᱢᱤᱫᱴᱮᱱ ᱵᱩᱰᱷᱤ ᱯᱟᱺᱰᱩ ᱵᱚᱦᱚᱜ ᱵᱩᱰᱷᱤ᱾ ᱭᱟ, ᱩᱱᱤ ᱫᱚ ᱦᱟᱱᱦᱟᱨ ᱢᱮ ᱵᱩᱰᱷᱤ ᱦᱩᱭᱩᱜᱼᱟᱭ᱾ ᱟᱹᱣᱨᱤ ᱦᱩᱭᱩᱜ ᱫᱚᱭ᱾ ᱟᱹᱣᱨᱤ ᱦᱩᱭᱩᱜᱼᱟᱭ, ᱦᱩᱭᱩᱜᱼᱟᱭ᱾ ᱩᱱᱤ ᱠᱩᱞᱤᱭᱮ ᱢᱮ ᱫᱚ ᱯᱟᱞᱮ ᱦᱮᱡ ᱞᱮᱱ ᱠᱷᱟᱱ ᱨᱟᱭᱵᱟᱨ ᱦᱟᱲᱟᱢ ᱯᱟᱞᱮ ᱦᱟᱺᱰᱤ ᱠᱚ ᱧᱩᱭᱮᱫ ᱠᱟᱱ ᱚᱲᱟᱜ ᱵᱷᱤᱛᱤᱨ ᱠᱚᱨᱮ᱾ ᱠᱩᱞᱤ ᱭᱟ, ᱩᱱᱤ ᱫᱚ ᱚᱲᱟᱜ ᱨᱮ ᱛᱟᱦᱮᱱ ᱠᱷᱟᱱ ᱟᱞᱟᱝᱟᱜ ᱜᱟᱞᱢᱟᱨᱟᱣ ᱟᱸᱡᱚᱢ ᱛᱮ ᱦᱮᱡ ᱠᱚᱜᱼᱟᱭ᱾ ᱩᱱᱤ ᱫᱚ ᱚᱠᱟ ᱥᱮᱱ ᱨᱮ ᱪᱚᱝ ᱴᱚᱞᱟ ᱥᱮᱱᱮ ᱵᱚᱞᱚ ᱟᱠᱟᱱᱟ ᱯᱟᱞᱮᱱ, ᱚᱠᱚᱭ ᱦᱟᱺᱰᱤ ᱧᱩ ᱞᱟᱹᱜᱤᱫ ᱚᱠᱚᱭ ᱚᱲᱟᱜ ᱠᱚ᱾ ᱮᱱᱛᱮ ᱨᱮᱦᱚᱸ ᱦᱟᱺᱰᱤ ᱧᱩ ᱦᱚᱲ ᱠᱚᱫᱚ ᱵᱟᱹᱧ ᱯᱟᱹᱛᱭᱟᱹᱣ ᱠᱚᱣᱟ᱾ ᱫᱩ ᱠᱩᱞᱤᱭᱮ ᱢᱮᱥᱮ᱾ ᱤᱧ ᱠᱟᱹᱴᱤᱡ ᱤᱧ ᱪᱟᱞᱟᱣ ᱧᱚᱜᱚᱜ ᱠᱟᱱᱟ, ᱦᱳᱭ᱾ ᱧᱮᱞᱮ ᱢᱮ, ᱧᱮᱞᱮ ᱢᱮ᱾ ᱚᱠᱟ ᱞᱮᱠᱟᱱ ᱠᱩᱲᱤ ᱠᱩᱥᱤᱭᱟᱹᱧ ᱥᱮ ᱵᱟᱝᱟ, ᱛᱤᱱ ᱪᱚᱨᱚᱠ ᱠᱩᱲᱤ᱾ ᱤᱧ ᱢᱟ ᱞᱟᱡᱟᱣ ᱫᱷᱟᱨᱟ ᱜᱤᱧ ᱵᱩᱡᱷᱟᱹᱣᱟ᱾ ᱠᱷᱟᱹᱞᱤ ᱞᱟᱡᱟᱣ ᱧᱚᱜ ᱤᱧ ᱵᱩᱡᱷᱟᱹᱣᱮᱫᱼᱟ, ᱚᱠᱟ ᱞᱮᱠᱟᱱ ᱠᱩᱲᱤ ᱠᱚᱠᱚ ᱦᱤᱡᱩᱜᱼᱟ᱾ ᱠᱩᱥᱤᱜ ᱟᱭ ᱥᱮ ᱵᱟᱝᱟ ᱟᱨᱦᱚᱸ? ᱤᱭᱟ, ᱞᱚᱴᱟ ᱫᱟᱜ ᱮ ᱟᱹᱜᱩ ᱟᱹᱫᱤᱧᱟ, ᱜᱚᱰᱟᱹᱧ ᱞᱟᱹᱜᱤᱫ ᱟᱭ ᱪᱮᱫ ᱪᱚ᱾ ᱡᱚᱸᱫᱽᱨᱟ ᱪᱮᱛᱟᱱ ᱵᱤᱱ ᱛᱩᱯᱩ ᱛᱮ ᱦᱮᱡ ᱟᱠᱟᱱ ᱛᱮ, ᱱᱟ ᱛᱩᱯᱩᱱ ᱢᱮ᱾ ᱛᱩᱯᱩ ᱠᱟᱜ ᱢᱮᱭᱟ ᱞᱟᱝ ᱱᱤᱛᱚᱜ ᱫᱚ᱾ ᱰᱟᱝ, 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 ᱰᱟᱝ᱾ ᱭᱟ, ᱚᱠᱟ ᱞᱮᱠᱟᱱ ᱠᱩᱲᱤ ᱱᱩᱭ ᱫᱚ? ᱱᱩᱜᱼᱩ ᱱᱩᱭ ᱥᱟᱞᱟᱜ ᱠᱚ ᱵᱟᱯᱞᱟᱧ ᱞᱟᱹᱜᱤᱫᱼᱟ ᱵᱟ᱾ ᱜᱚᱰ ᱵᱚᱫᱚᱞ ᱛᱮ ᱱᱩᱭ ᱢᱟ ᱫᱟᱜ ᱮ ᱫᱩᱞ ᱟᱹᱫᱤᱧᱟ᱾ ᱛᱩᱯᱩ ᱠᱟᱫᱮ, ᱛᱩᱯᱩ ᱠᱟᱫᱮ, ᱤᱧ ᱟᱭᱳ ᱞᱟᱹᱭᱟ᱾ ᱱᱩᱭ ᱡᱩᱫᱤᱧ ᱵᱟᱯᱞᱟᱜᱼᱟ, ᱛᱚᱵᱮ ᱟᱨᱦᱚᱸ ᱚᱲᱟᱜ ᱨᱮᱧ ᱤᱫᱤᱭᱮ ᱠᱷᱟᱱ ᱪᱮᱫ ᱠᱚᱭ ᱪᱤᱠᱟᱹᱭᱟ? ᱫᱟᱠᱟ ᱠᱚ ᱞᱩ ᱵᱚᱫᱚᱞ ᱛᱮ ᱟᱨᱦᱚᱸ ᱪᱮᱫ ᱠᱚᱭ ᱞᱩᱣᱟᱹᱧᱟᱭ? ᱱᱩᱭ ᱫᱚᱭ ᱵᱚᱠᱟ ᱜᱮᱭᱟᱭ ᱪᱮᱫ ᱪᱚ, ᱚᱠᱟ ᱞᱮᱠᱟᱭ ᱥᱟᱡᱟᱣ ᱟᱠᱟᱱᱟᱭ, ᱦᱟᱹᱬᱩ ᱢᱩᱥᱟᱹᱨ ᱞᱮᱠᱟᱭ ᱧᱮᱞᱚᱜ ᱠᱟᱱᱟ᱾ ᱟᱹᱰᱤ ᱪᱚᱨᱚᱠ ᱜᱮ ᱧᱮᱞᱚᱜ ᱠᱟᱱᱟ ᱥᱮ? ᱤᱧ ᱛᱮᱜᱮᱧ ᱥᱟᱡᱟᱣ ᱟᱠᱟᱱᱟ᱾ ᱜᱟᱹᱲᱤ ᱪᱟᱛᱚᱢ ᱫᱚ ᱱᱩᱭ ᱟᱹᱰᱤ ᱪᱚᱨᱚᱠᱮ ᱵᱷᱟᱹᱵᱤᱜ ᱠᱟᱱᱟ᱾ ᱢᱤᱫᱴᱟᱝ ᱱᱟᱣᱟ ᱯᱮᱲᱟ ᱦᱮᱡ ᱟᱠᱟᱱᱟ, ᱟᱡ ᱫᱚ ᱥᱟᱹᱲᱤ ᱦᱚᱸ ᱵᱟᱭ ᱵᱟᱸᱫᱮ ᱟᱠᱟᱱᱟ, ᱫᱚᱛᱚ ᱠᱟᱛᱮᱫ ᱜᱮ ᱦᱮᱱᱟᱭᱟ᱾ ᱟᱭ, ᱤᱧ ᱠᱚᱫᱚ ᱥᱟᱹᱲᱤ ᱠᱚ ᱵᱟᱹᱧ ᱵᱟᱸᱫᱮ, ᱤᱧ ᱫᱚᱧ ᱥᱮᱬᱟ ᱟᱠᱟᱱᱟ᱾ ᱪᱮᱫᱟᱜ ᱮᱢ ᱫᱟᱞᱤᱧ ᱠᱟᱱᱟ ᱫᱤᱱ ᱥᱟᱨᱟ ᱫᱚ? ᱟᱫᱚ ᱚᱱᱠᱟ ᱜᱮᱢ ᱞᱟᱹᱭ ᱫᱚ᱾ ᱟᱫᱚᱢ ᱛᱷᱟᱯᱟ ᱩᱛᱟᱹᱨᱤᱧ ᱠᱟᱱ ᱫᱚ᱾ ᱟᱞᱮ ᱚᱲᱟᱜ ᱦᱮᱡ ᱠᱟᱛᱮ ᱟᱢ ᱯᱷᱩᱴᱟᱹᱱ ᱜᱚᱫᱟ᱾ ᱤᱧ ᱯᱷᱩᱴᱟᱹᱱ ᱤᱧ ᱵᱟᱲᱟᱭᱟ᱾ ᱱᱤᱛ ᱪᱮᱫ ᱤᱧ ᱪᱤᱠᱟᱹᱭᱟ ᱢᱟᱥᱮ? ᱟᱢ ᱡᱮ ᱱᱚᱝᱠᱟ ᱜᱮ ᱫᱩᱞ ᱟᱹᱫᱤᱧᱟᱢ, ᱚᱠᱚᱭ ᱠᱩᱥᱤᱭᱟᱹᱧᱟᱭ ᱱᱚᱝᱠᱟ ᱛᱮᱫᱚ? ᱤᱧᱤᱧ ᱠᱩᱥᱤ ᱠᱟᱜ ᱢᱮᱭᱟ, ᱟᱹᱰᱤ ᱪᱚᱨᱚᱠ ᱮᱢ ᱧᱮᱞᱚᱜ ᱠᱟᱱᱟ᱾ ᱦᱮᱡ, ᱟᱞᱚᱢ ᱥᱟᱵ ᱵᱟᱲᱟᱭᱤᱧᱟ ᱤᱧ ᱫᱚ᱾ ᱚᱠᱟ ᱡᱟᱞᱟ ᱨᱤᱧ ᱧᱩᱨ ᱮᱱᱟ, ᱤᱧ ᱫᱚ ᱱᱚᱰᱮ ᱫᱚ ᱛᱤᱥ ᱨᱮᱦᱚᱸ ᱵᱟᱹᱧ ᱱᱟᱹᱭᱦᱟᱹᱨᱟ᱾ ᱱᱩᱭ ᱠᱩᱲᱤ ᱫᱚ ᱛᱤᱥ ᱨᱮᱦᱚᱸ ᱵᱟᱹᱧ ᱵᱟᱹᱦᱩᱭᱟ᱾ ᱦᱟᱯᱮ, ᱤᱧ ᱵᱟᱵᱟᱭ ᱚᱠᱟᱱᱟ, ᱤᱧ ᱵᱟᱵᱟᱧ ᱯᱟᱱᱛᱮ ᱞᱮᱜᱮ, ᱩᱱᱤᱧ ᱞᱟᱹᱭᱟ᱾ ᱟᱭ, ᱤᱧ ᱟᱭᱳ ᱞᱟᱹᱭ ᱠᱟᱜᱼᱟ, ᱤᱧᱮᱢ ᱵᱟᱹᱦᱩ ᱤᱫᱤᱧᱟ ᱥᱮ ᱟᱞᱮ ᱚᱲᱟᱜ ᱠᱷᱚᱱ? ᱦᱮᱡ, ᱵᱟᱹᱧ ᱵᱟᱹᱦᱩ ᱢᱮᱭᱟ ᱟᱢ ᱫᱚ᱾ ᱟᱢᱤᱧ ᱵᱟᱹᱦᱩ ᱵᱟᱲᱟ ᱢᱮᱭᱟ? ᱟᱢ ᱥᱟᱞᱟᱜ ᱠᱚᱫᱚ ᱚᱠᱚᱭ ᱥᱚᱝᱥᱟᱨᱟ? ᱦᱟᱯᱮ, ᱤᱧ ᱵᱟᱵᱟᱭ ᱚᱠᱟᱭᱮᱱᱟ, ᱤᱧ ᱵᱟᱵᱟᱧ ᱞᱟᱹᱭᱟᱭᱟ᱾ ᱟᱫᱚ ᱱᱚᱰᱮ ᱫᱚ ᱢᱤᱫ ᱰᱚᱸᱰᱮᱠ ᱦᱚᱸ ᱵᱟᱹᱧ ᱛᱟᱦᱮᱱᱟ᱾ ᱟᱢ ᱥᱟᱞᱟᱜ ᱠᱚᱫᱚ ᱤᱧ ᱫᱚ ᱵᱟᱹᱧ ᱥᱚᱝᱥᱟᱨ ᱫᱟᱲᱮᱭᱟᱜᱼᱟ᱾ ᱦᱟᱯᱮᱧ ᱪᱟᱞᱟᱣ ᱞᱮᱱ ᱜᱮ᱾ ᱟᱭ, ᱟᱭ, ᱚᱠᱟᱛᱮᱢ ᱪᱟᱞᱟᱜ ᱠᱟᱱᱟ? ᱫᱮᱞᱟ ᱥᱟᱞᱟᱝ ᱠᱷᱮᱞᱳᱭᱟ᱾ ᱠᱷᱮᱞᱳ? ᱤᱧ ᱠᱚᱫᱚ ᱪᱮᱫ ᱱᱚᱰᱮ ᱫᱚ ᱰᱟᱹᱸᱰᱤᱭᱟᱹ ᱠᱷᱮᱞ ᱤᱧ ᱦᱮᱡ ᱟᱠᱟᱱᱟ ᱥᱮ ᱪᱮᱫ? ᱤᱧ ᱫᱚ ᱵᱟᱹᱧ ᱠᱷᱮᱞ ᱵᱟᱲᱟᱭᱟ᱾ ᱦᱤᱡᱩᱜ ᱢᱮ᱾ ᱮ ᱯᱟᱹᱨᱥᱤ, ᱟᱢ ᱫᱚ ᱢᱤᱫ ᱫᱷᱟᱣ ᱤᱧ ᱴᱷᱮᱱ ᱡᱟᱶᱟᱭ ᱛᱮ ᱡᱟᱶᱟᱭᱚᱜ ᱢᱮ ᱯᱟᱹᱨᱥᱤ᱾ ᱟᱞᱟᱝ ᱫᱚ ᱟᱹᱨᱥᱤ ᱟᱹᱠᱷᱨᱤᱧ ᱠᱟᱛᱮ ᱞᱟᱝ ᱟᱹᱥᱩᱞᱚᱜᱼᱟ ᱯᱟᱹᱨᱥᱤ, ᱟᱞᱟᱝ ᱫᱚ ᱟᱹᱨᱥᱤ ᱟᱹᱠᱷᱨᱤᱧ ᱠᱟᱛᱮ ᱞᱟᱝ ᱟᱹᱥᱩᱞᱚᱜᱼᱟ᱾ ᱮ ᱯᱟᱹᱨᱥᱤ, ᱮ ᱯᱟᱹᱨᱥᱤ ᱨᱮ᱾ ᱫᱮᱞᱟ ᱥᱮ ᱧᱟᱯᱟᱢᱟ᱾ ᱠᱷᱤᱡᱩᱨ ᱵᱩᱴᱟᱹ ᱨᱮ, ᱯᱟᱹᱨᱥᱤ᱾ ᱥᱚᱲᱟ, ᱟᱢ ᱫᱚ ᱱᱚᱰᱮ ᱜᱩᱲᱫᱟᱹᱣ ᱠᱟᱛᱮᱢ ᱯᱟᱹᱨᱥᱤ ᱯᱟᱹᱨᱥᱤ ᱠᱟᱱᱟ᱾ ᱵᱮᱨᱮᱫ ᱢᱮ, ᱫᱩᱲᱩᱵ ᱢᱮ᱾ ᱚᱨᱤᱧ ᱢᱮ, ᱚᱨᱤᱧ ᱢᱮ᱾ ᱫᱩᱲᱩᱵ ᱢᱮ᱾ ᱭᱟ, ᱫᱩᱲᱩᱵ ᱢᱮ, ᱵᱮᱥ ᱴᱷᱤᱠ ᱫᱩᱲᱩᱵ ᱢᱮ᱾ ᱥᱮᱴᱤᱝ ᱤᱧ ᱢᱮ᱾ ᱫᱩᱲᱩᱵ᱾ ᱦᱮᱸ, ᱦᱮᱸ᱾ ᱚᱠᱟ ᱥᱮᱱ ᱛᱮ ᱱᱚᱝᱠᱟ ᱛᱮ ᱫᱩᱲᱩᱵ ᱢᱮ ᱥᱮᱭᱟ᱾ ᱯᱩᱨᱟᱹ ᱦᱩᱭᱱᱟ᱾ ᱫᱩᱲᱩᱵ ᱢᱮ᱾ ᱫᱩᱲᱩᱵ ᱮᱱᱟᱹᱧ᱾ ᱫᱩᱲᱩᱵ ᱟᱠᱟᱱᱟᱢ ᱛᱚ? ᱦᱮᱸ᱾ ᱥᱚᱲᱟ ᱪᱚᱭᱛᱟ, ᱟᱢ ᱫᱚᱢ ᱯᱟᱜᱽᱞᱟ ᱪᱟᱵᱟᱭᱮᱱᱟ ᱥᱮᱭᱟ? ᱦᱮᱸ? ᱤᱧ ᱫᱚ ᱯᱟᱜᱽᱞᱟ, ᱪᱤᱠᱟᱹᱛᱤᱧ ᱯᱟᱜᱽᱞᱟᱭᱮᱱᱟ? ᱵᱟᱝᱟ, ᱪᱮᱫ ᱞᱮᱠᱟᱨᱤᱧ ᱯᱟᱜᱽᱞᱟᱭᱮᱱᱟ? ᱪᱤᱠᱟᱹᱛᱮᱢ ᱯᱟᱜᱽᱞᱟ? ᱪᱮᱫ ᱞᱮᱠᱟ? ᱚᱱᱮ ᱡᱮ ᱯᱟᱹᱨᱥᱤ ᱯᱟᱹᱨᱥᱤᱢ ᱞᱟᱹᱭᱮᱫ ᱫᱚ, ᱯᱟᱹᱨᱥᱤ ᱚᱠᱚᱭ ᱠᱟᱱᱟᱭ ᱢᱟᱥᱮ ᱞᱟᱹᱭ ᱢᱮ? ᱯᱟᱹᱨᱥᱤ ᱫᱚ ᱤᱧᱤᱡ ᱡᱤᱣᱤ ᱨᱤᱱᱤᱡ, ᱚᱱᱛᱚᱨ ᱨᱤᱱᱤᱡ ᱫᱩᱞᱟᱹᱲ ᱜᱟᱛᱮ᱾ ᱧᱮᱞᱟᱢ, ᱛᱷᱟᱯᱟ ᱜᱩᱲᱫᱟᱹᱣ ᱜᱚᱫ ᱠᱟᱹᱢᱟᱹᱧ ᱦᱟᱸᱜ᱾ ᱚᱱᱛᱚᱨ ᱨᱤᱱᱤᱡ ᱛᱤᱧᱟᱭ᱾ ᱭᱟ, ᱩᱱᱤ ᱫᱚ ᱢᱤᱫᱴᱟᱝ ᱟᱞᱵᱚᱢ ᱦᱤᱨᱳᱭᱤᱱ᱾ ᱦᱮᱸ᱾ ᱦᱮᱸ? ᱟᱞᱮ ᱦᱤᱨᱳᱭᱤᱱ ᱠᱟᱱᱟᱭ᱾ ᱩᱱᱤ ᱫᱚ ᱚᱠᱟ ᱨᱮᱛᱟᱭ ᱚᱲᱟᱜ ᱢᱟᱥᱮ ᱞᱟᱹᱭ ᱢᱮ? ᱢᱟᱥᱮ ᱞᱟᱹᱭᱟᱹᱧ ᱢᱮ, ᱚᱠᱟ ᱨᱮᱛᱟᱭ ᱚᱲᱟᱜ? ᱵᱟᱢ ᱵᱟᱲᱟᱭᱟ? ᱤᱧ ᱵᱟᱹᱧ ᱵᱟᱲᱟᱭᱟ᱾ ᱵᱟᱢ ᱵᱟᱲᱟᱭᱟ ᱟᱨ ᱚᱸᱰᱮ ᱯᱟᱹᱨᱥᱤ ᱫᱚ ᱡᱤᱣᱤ ᱡᱩᱨᱤ ᱜᱟᱛᱮᱢ ᱞᱟᱹᱭᱟ᱾ ᱩᱱᱤ ᱫᱚ ᱤᱧᱤᱡ ᱠᱩᱥᱤ ᱠᱟᱣᱫᱮᱭᱟ᱾ ᱟᱹᱰᱤ ᱡᱳᱨᱤᱧ ᱠᱩᱥᱤ ᱠᱟᱫᱮᱭᱟ᱾ ᱱᱚᱣᱟ ᱢᱚᱱᱮ ᱨᱮ, ᱱᱚᱣᱟ ᱦᱨᱤᱫᱚᱭ ᱨᱮ᱾ ᱟᱸᱡᱚᱢ ᱢᱮ, ᱟᱢ ᱞᱮᱠᱟ ᱦᱤᱨᱳᱭᱤᱱ ᱠᱚᱫᱚ ᱵᱩᱡᱷᱟᱹᱣ, ᱱᱩᱠᱩ ᱡᱮ ᱟᱞᱵᱚᱢ ᱦᱤᱨᱳᱭᱤᱱ ᱦᱩᱭᱮᱱ, ᱯᱷᱤᱞᱢ ᱦᱤᱨᱳᱭᱤᱱ ᱦᱩᱭᱮᱱ, ᱡᱟᱦᱟᱸᱭ ᱦᱤᱨᱳᱭᱤᱱ, ᱡᱟᱦᱟᱸᱭ ᱦᱤᱨᱳᱭᱤᱱ ᱜᱮ᱾ ᱦᱤᱨᱳᱭᱤᱱ ᱠᱚᱫᱚ ᱫᱩᱱᱤᱭᱟᱹ ᱨᱮᱱ ᱦᱚᱲ ᱡᱷᱚᱛᱚ ᱜᱮᱠᱚ ᱠᱩᱥᱤᱭᱟᱠᱚᱣᱟ᱾ ᱦᱮᱸ? ᱭᱟ, ᱯᱟᱹᱨᱥᱤ ᱡᱩᱫᱤ ᱤᱧᱤᱧ ᱫᱩᱞᱟᱹᱲᱟᱭ ᱠᱟᱱᱟ, ᱯᱟᱹᱨᱥᱤ ᱡᱩᱫᱤ ᱤᱧᱤᱧ ᱥᱤᱵᱤᱞᱟᱭ ᱠᱟᱱᱟ, ᱯᱟᱹᱨᱥᱤ ᱡᱩᱫᱤ ᱤᱧᱤᱧ ᱠᱩᱥᱤᱭᱟᱭ ᱠᱟᱱᱟ, ᱛᱚᱵᱮ ᱤᱧ ᱪᱮᱫ ᱤᱧ ᱪᱤᱠᱟ ᱞᱮᱠᱷᱟᱱ ᱩᱱᱤ ᱤᱧᱮ ᱵᱮᱥᱮ ᱧᱟᱢᱤᱧᱟ ᱟᱨ ᱤᱧ ᱥᱟᱞᱟᱜ ᱮ ᱵᱟᱯᱞᱟ ᱩᱛᱟᱹᱨᱚᱜᱼᱟ? ᱟᱢ ᱞᱮᱠᱟᱱ ᱯᱟᱜᱽᱞᱟ ᱫᱚ ᱫᱩᱱᱤᱭᱟᱹ ᱨᱮ ᱟᱹᱰᱤ ᱜᱟᱱ ᱦᱮᱱᱟᱜ ᱠᱚᱣᱟ᱾ ᱢᱤᱫᱴᱟᱝ ᱦᱩᱭᱩᱜ ᱠᱟᱱᱟ ᱵᱷᱤᱢᱚ ᱯᱟᱜᱽᱞᱟ, ᱩᱱᱤ ᱦᱚᱸ ᱫᱩᱞᱟᱹᱲ ᱜᱚᱫᱮ ᱠᱟᱱᱟ᱾ ᱭᱟ, ᱟᱢ ᱚᱠᱟ ᱞᱮᱠᱟᱢ ᱧᱮᱞᱚᱜ ᱠᱟᱱᱟ, ᱯᱟᱹᱨᱥᱤ ᱚᱠᱟ ᱞᱮᱠᱟ? ᱟᱨ ᱵᱷᱤᱢᱚ ᱫᱚᱭ ᱦᱚᱯᱚᱱ ᱜᱮᱫᱚ, ᱤᱧ ᱫᱚᱧ ᱢᱟᱨᱟᱝ ᱮᱱ ᱫᱚ᱾ ᱟᱢ ᱦᱚᱸ ᱢᱤᱫᱴᱟᱝ ᱪᱚᱭᱛᱟ ᱯᱟᱜᱽᱞᱟ, ᱩᱱᱤ ᱵᱷᱤᱢᱚ ᱯᱟᱜᱽᱞᱟ, ᱟᱢ ᱪᱚᱭᱛᱟ ᱯᱟᱜᱽᱞᱟ᱾ ᱟᱢ ᱫᱚ ᱵᱚᱦᱚᱜ ᱠᱷᱟᱨᱟᱯ ᱜᱮᱛᱟᱢᱟ᱾ ᱟᱨ ᱟᱡᱟᱜ ᱫᱚ? ᱟᱡᱟᱜ ᱫᱚ ᱩᱱᱤ ᱜᱤᱫᱽᱨᱟᱹ ᱜᱮᱭᱟᱭ ᱠᱷᱟᱨᱟᱯ ᱜᱮᱛᱟᱭ, ᱟᱢᱮᱢ ᱢᱟᱨᱟᱝ ᱜᱮᱭᱟ, ᱟᱢ ᱦᱚᱸ ᱠᱷᱟᱨᱟᱯ ᱜᱮᱛᱟᱢᱟ᱾ ᱟᱸᱡᱚᱢ ᱢᱮ, ᱯᱟᱹᱨᱥᱤ ᱡᱟᱦᱟᱸᱭ ᱴᱷᱮᱱᱮ ᱡᱟᱶᱟᱭᱚᱜᱼᱟᱭ, ᱩᱱᱤ ᱦᱚᱲ ᱴᱟ ᱢᱟᱱᱮ ᱩᱱᱤ ᱫᱚ ᱢᱤᱫᱴᱟᱝ ᱦᱮᱱᱰᱥᱚᱢ ᱦᱚᱲᱮ ᱦᱩᱭ ᱠᱚᱜᱼᱟ, ᱦᱮᱱᱰᱥᱚᱢ ᱠᱚᱲᱟ, ᱦᱮᱸ, ᱩᱱᱤ ᱦᱤᱨᱳ ᱞᱮᱠᱟᱭ ᱧᱮᱞᱚᱜᱼᱟᱭ᱾ ᱥᱩᱴ ᱵᱩᱴ ᱪᱚᱥᱢᱟ ᱠᱚ ᱦᱚᱨᱚᱜ ᱠᱟᱛᱮ ᱟᱨ ᱵᱟᱝ ᱵᱮᱥ ᱧᱚᱜ ᱰᱨᱮᱥ ᱠᱚ ᱦᱚᱨᱚᱜ ᱠᱟᱛᱮ ᱠᱟᱹᱴᱤᱡ ᱡᱮᱢᱚᱱᱮ ᱡᱷᱟᱞᱠᱟᱜᱼᱟᱭ᱾ ᱡᱩᱫᱤ ᱯᱟᱹᱨᱥᱤ ᱢᱟᱲᱟᱝ ᱨᱮ ᱡᱷᱟᱞᱠᱟᱜᱼᱟᱭ, ᱯᱟᱹᱨᱥᱤ ᱯᱟᱞᱮ ᱚᱱᱛᱮ ᱠᱚᱭᱚᱜ ᱧᱚᱜ ᱟᱭᱟᱭ, ᱞᱟᱸᱫᱟ ᱧᱚᱜ ᱟᱭᱟᱭ, ᱦᱩᱭᱛᱚ ᱢᱚᱱᱮ ᱠᱟᱹᱴᱤᱡ ᱨᱤᱡᱷᱟᱹᱜ ᱛᱟᱭᱟ, ᱩᱱᱤ ᱴᱷᱮᱱᱮ ᱡᱟᱶᱟᱭᱚᱜᱼᱟ᱾ ᱚᱱᱠᱟᱱ ᱠᱚᱲᱟ ᱫᱚᱨᱠᱟᱨ, ᱯᱩᱨᱟᱹ ᱥᱟᱡᱟᱣ ᱥᱟᱯᱲᱟᱣ ᱨᱮ ᱮᱠ ᱱᱚᱢᱵᱚᱨ, ᱵᱩᱡᱷᱟᱹᱣ ᱠᱮᱫ? ᱮ ᱪᱚᱭᱛᱟ, ᱪᱚᱭᱛᱟᱭᱟ᱾ ᱭᱟ, ᱪᱚᱭᱛᱟ ᱫᱚ ᱪᱮᱫ ᱠᱷᱟᱹᱛᱤᱨ ᱮ ᱫᱟᱹᱲ ᱠᱮᱜᱼᱟᱭ? ᱵᱟᱹᱧ ᱴᱷᱤᱠᱟᱹ ᱞᱮᱜᱼᱟ᱾ ᱯᱟᱞᱮ ᱯᱟᱹᱨᱥᱤ ᱡᱷᱟᱞᱠᱟᱜ ᱠᱟᱛᱷᱟᱧ ᱞᱟᱹᱭ ᱠᱮᱫ ᱛᱮ ᱚᱱᱟ? ᱩᱦᱩᱸ, ᱪᱮᱫ ᱪᱚᱝ ᱦᱩᱭ ᱠᱚᱜᱼᱟ᱾ ᱦᱟᱯᱮ, ᱱᱩᱭ ᱥᱟᱞᱟ ᱯᱟᱜᱽᱞᱟ ᱦᱚᱲᱟᱜ ᱜᱮᱨᱮᱱᱴᱤ ᱵᱟᱹᱱᱩᱜᱼᱟ᱾ ᱦᱟᱯᱮᱧ ᱯᱟᱸᱡᱟ ᱞᱮᱜᱮ᱾ ᱮ ᱪᱚᱭᱛᱟ, ᱪᱚᱭᱛᱟ, ᱚᱠᱟᱛᱮᱢ ᱪᱟᱞᱟᱜ ᱠᱟᱱᱟ? ᱦᱮᱸ, ᱦᱮᱸ? ᱭᱟ, ᱚᱠᱟᱛᱮᱢ ᱪᱟᱞᱟᱜ ᱠᱟᱱᱟ? ᱚᱠᱟᱛᱮᱧ ᱪᱟᱞᱟᱜ ᱠᱟᱱᱟ? ᱦᱳᱭ? ᱵᱟᱹᱦᱩ ᱯᱟᱱᱛᱮᱧ ᱪᱟᱞᱟᱜ ᱠᱟᱱᱟ ᱯᱮ᱾ ᱵᱟᱹᱦᱩ? ᱵᱞᱮᱡᱟᱨ ᱠᱚ ᱦᱚᱨᱚᱜ ᱠᱟᱛᱮ ᱵᱟᱹᱦᱩ ᱯᱟᱱᱛᱮᱧ ᱪᱟᱞᱟᱜ ᱠᱟᱱᱟ᱾ ᱚᱠᱚᱭ ᱵᱟᱹᱦᱩ? ᱯᱟᱹᱨᱥᱤ, ᱯᱟᱹᱨᱥᱤ, ᱯᱟᱹᱨᱥᱤᱧ ᱟᱹᱜᱩᱭᱟ ᱯᱮ, ᱟᱵᱚ ᱛᱮ ᱯᱟᱹᱨᱥᱤ᱾ ᱚᱠᱚᱭ ᱯᱟᱹᱨᱥᱤ? ᱭᱟ, ᱩᱱᱤ ᱟᱞᱵᱚᱢ ᱯᱟᱹᱨᱥᱤ, ᱯᱟᱹᱨᱥᱤᱧ ᱟᱹᱜᱩᱭᱟ᱾ ᱟᱠᱚ ᱚᱲᱟᱜ ᱮᱢ ᱧᱮᱞ ᱠᱟᱜᱼᱟ? ᱵᱟᱝᱜᱟ, ᱵᱟᱹᱧ ᱧᱮᱞ ᱠᱟᱜᱼᱟ᱾ ᱟᱡ ᱮᱢ ᱧᱮᱞ ᱠᱟᱫᱮᱭᱟ? ᱦᱳᱭ, ᱧᱮᱞ ᱠᱟᱫᱮᱭᱟ᱾ ᱭᱟ, ᱟᱞᱵᱚᱢ ᱨᱮᱧ ᱧᱮᱞ ᱠᱟᱫᱮᱭᱟ, ᱥᱟᱹᱨᱤ ᱛᱮᱫᱚ ᱵᱟᱹᱧ ᱧᱮᱞ ᱠᱟᱫᱮᱭᱟ᱾ ᱚ, ᱦᱮᱸ᱾ ᱠᱩᱥᱤ ᱠᱟᱫᱮᱭᱟᱹᱧ, ᱫᱩᱞᱟᱹᱲ ᱠᱟᱫᱮᱭᱟᱹᱧ, ᱥᱤᱵᱤᱞ ᱠᱟᱫᱮᱭᱟᱹᱧ, ᱟᱹᱜᱩᱭᱟᱹᱧ, ᱟᱵᱚ ᱚᱲᱟᱜ ᱨᱮ ᱵᱟᱹᱦᱩ ᱨᱩᱯ ᱨᱮ ᱛᱟᱦᱮᱱᱟ᱾ ᱦᱮᱸ ᱛᱮᱭᱟ, ᱵᱚᱠᱚᱧ ᱠᱩᱲᱤ ᱫᱚ ᱦᱮᱱᱟᱭᱟ, ᱩᱱᱤ ᱢᱤᱫ ᱥᱚᱯᱛᱟᱦᱚ ᱜᱟᱱ ᱦᱩᱭᱮᱱᱟ ᱚᱲᱟᱜ ᱨᱮ, ᱩᱱᱟᱹᱜ ᱡᱳᱨᱮ ᱠᱩᱥᱤᱭᱟᱢ ᱠᱟᱱᱟ, ᱟᱢ ᱴᱷᱮᱱᱮ ᱡᱟᱶᱟᱭᱚᱜ ᱠᱷᱟᱹᱛᱤᱨ ᱦᱮᱡ ᱟᱠᱟᱱᱟ, ᱩᱱᱤ ᱫᱚ ᱯᱟᱸᱡᱟ ᱵᱟᱲᱟ ᱠᱟᱛᱮ ᱵᱟᱝ ᱠᱟᱛᱮ ᱟᱢ ᱫᱚ ᱯᱟᱹᱨᱥᱤᱢ ᱯᱟᱸᱡᱟᱭᱮ ᱠᱟᱱᱟ ᱵᱟᱝ? ᱭᱟ, ᱩᱱᱤ ᱵᱚᱠᱚᱢ ᱢᱮ ᱠᱩᱲᱤ, ᱥᱟᱸᱜᱟᱛᱤᱧ ᱠᱩᱲᱤ ᱫᱚ ᱵᱟᱹᱧ ᱠᱩᱥᱤᱭᱟᱭ ᱠᱟᱱᱟ, ᱵᱟᱹᱧ ᱫᱩᱞᱟᱹᱲᱟᱭ ᱠᱟᱱᱟ᱾ ᱤᱧ ᱫᱚ ᱯᱟᱹᱨᱥᱤᱧ ᱠᱩᱥᱤᱭᱟᱭ ᱠᱟᱱᱟ, ᱥᱤᱵᱤᱞᱟᱭ ᱠᱟᱱᱟ, ᱫᱩᱞᱟᱹᱲᱟᱭ ᱠᱟᱱᱟ, ᱩᱱᱤᱧ ᱟᱹᱜᱩᱭᱮ ᱞᱟᱹᱜᱤᱫ, ᱵᱩᱡᱷᱟᱹᱣ ᱠᱮᱫᱟᱢ? ᱦᱮᱸ ᱛᱮᱭᱟ, ᱟᱢ ᱫᱚ ᱯᱩᱨᱟᱹᱢ ᱯᱟᱜᱽᱞᱟ ᱜᱮᱭᱟ᱾ ᱮ ᱵᱤᱴᱤ, ᱚᱠᱟᱭᱮᱱᱟᱢ? ᱫᱮᱞᱟ ᱥᱮ, ᱫᱮᱞᱟ ᱥᱮ, ᱦᱤᱡᱩᱜ ᱢᱮᱥᱮ᱾ ᱮ, ᱪᱤᱠᱟᱹᱢ ᱯᱟᱜᱽᱞᱟᱭᱤᱧ ᱠᱟᱱᱟᱢ, ᱪᱤᱠᱟᱹᱧ ᱠᱟᱱᱟᱢ? ᱤᱧ ᱫᱚ ᱩᱱᱟᱹᱜ ᱡᱷᱟᱹᱞᱤᱧ ᱪᱟᱞᱟᱜᱼᱟ, ᱟᱲᱟᱜ ᱤᱧ ᱢᱮᱥᱮ, ᱤᱧ ᱞᱟᱹᱜᱤᱫ ᱪᱟᱞᱟᱜᱼᱟ᱾ ᱫᱮᱞᱟ ᱥᱮ, ᱫᱮᱞᱟ ᱥᱮ, ᱫᱮᱞᱟ ᱥᱮ᱾ ᱚᱦᱚ, ᱟᱢ ᱫᱚ ᱟᱲᱟᱜ ᱤᱧ ᱢᱮᱥᱮ, ᱤᱧ ᱫᱚ ᱞᱟᱹᱜᱤᱫ ᱪᱟᱞᱟᱣ ᱦᱚᱪᱚᱧ ᱢᱮ᱾ ᱚᱠᱟᱛᱮᱢ ᱪᱟᱞᱟᱜ ᱞᱟᱜᱟᱜ? ᱪᱟᱞᱟᱜ ᱟᱹᱧ ᱢᱟᱱᱮ? ᱭᱟ, ᱵᱟᱢ ᱵᱩᱡᱷᱟᱹᱣ ᱞᱮᱠᱷᱟᱱ ᱤᱧ ᱪᱟᱞᱟᱜᱼᱟ ᱯᱨᱟ, ᱦᱮᱸ? ᱥᱟᱵᱮ ᱢᱮᱥᱮ, ᱥᱟᱵᱮ ᱢᱮ᱾ ᱮ ᱦᱤᱞᱤ, ᱱᱩᱭ ᱫᱚ ᱪᱮᱫᱟᱜ ᱵᱤᱱ ᱜᱚᱦᱚᱲ ᱵᱟᱲᱟᱭ ᱠᱟᱱᱟ? ᱪᱮᱫᱟᱜ ᱞᱤᱧ ᱜᱚᱦᱚᱲᱮ ᱠᱟᱱᱟ? ᱱᱩᱭ ᱵᱟᱹᱦᱩ ᱯᱟᱱᱛᱮ ᱪᱟᱞᱟᱜ ᱠᱟᱱᱟ᱾ ᱵᱟᱹᱦᱩ ᱯᱟᱱᱛᱮ? ᱱᱤᱛ ᱜᱮ ᱤᱧ ᱥᱟᱞᱟᱜ ᱨᱚᱯᱚᱲ ᱠᱟᱛᱮ ᱦᱮᱡ ᱮᱱᱟᱭ ᱫᱟᱹᱲ ᱫᱟᱹᱲ, ᱦᱮᱸ? ᱤᱧ ᱛᱟᱭᱚᱢ ᱛᱟᱭᱚᱢ ᱛᱤᱧ ᱯᱟᱸᱡᱟ ᱟᱹᱜᱩ ᱠᱮᱫᱮᱭᱟ᱾ ᱴᱟᱴᱠᱟ ᱜᱮᱧ ᱨᱚᱯᱚᱲ ᱠᱟᱱ ᱛᱟᱦᱮᱸᱫ ᱤᱧ ᱵᱮᱥ ᱜᱮ᱾ ᱦᱮᱸ᱾ ᱱᱩᱭ ᱪᱚᱭᱛᱟᱢ ᱠᱩᱞᱤ ᱫᱟᱲᱮᱭᱟᱭᱟ᱾ ᱴᱟᱴᱠᱟ ᱫᱟᱹᱲ ᱠᱮᱜᱼᱟᱭ, ᱵᱟᱹᱧ ᱧᱮᱞ ᱧᱟᱢ ᱞᱮᱫᱟ᱾ ᱪᱮᱫ ᱠᱷᱟᱹᱛᱤᱨ ᱮᱢ ᱫᱟᱹᱲ ᱞᱮᱜᱼᱟ? ᱟᱞᱟᱝ ᱢᱟᱞᱟᱝ ᱨᱚᱯᱚᱲ ᱠᱟᱱ ᱛᱟᱦᱮᱸᱫ᱾ ᱭᱟ, ᱤᱧ ᱯᱟᱨᱟ ᱵᱟᱹᱦᱩ ᱯᱟᱱᱛᱮ ᱪᱟᱞᱟᱜ ᱠᱟᱱᱟ, ᱩᱱᱤ ᱯᱟᱹᱨᱥᱤ ᱴᱷᱮᱱ, ᱯᱟᱹᱨᱥᱤ, ᱯᱟᱹᱨᱥᱤ᱾ ᱵᱮᱜᱽ ᱠᱚᱢ ᱜᱚᱜ ᱠᱟᱱ ᱫᱚ᱾ ᱭᱟ, ᱱᱟᱹᱭᱦᱟᱹᱨᱤᱧ ᱪᱟᱞᱟᱜ ᱫᱚ᱾ ᱚ, ᱰᱟᱺᱜᱩᱣᱟᱹ ᱛᱮᱜᱮ ᱱᱟᱹᱭᱦᱟᱹᱨ? ᱱᱩᱭ ᱫᱚ ᱯᱩᱨᱟᱹ ᱯᱷᱤᱠᱥ ᱦᱩᱭ ᱠᱟᱜᱼᱟᱭ, ᱢᱟᱱᱮ ᱱᱟᱹᱭᱦᱟᱹᱨ ᱮ ᱥᱮᱱᱚᱜᱼᱟ᱾ ᱯᱩᱨᱟᱹ ᱯᱟᱜᱽᱞᱟ ᱭᱟ, ᱯᱟᱹᱨᱥᱤ ᱩᱛᱟᱹᱨ ᱨᱮ ᱠᱟᱱᱟ, ᱤᱧ ᱫᱚ ᱱᱟᱹᱭᱦᱟᱹᱨᱤᱧ ᱪᱟᱞᱟᱜ ᱠᱟᱱᱟ᱾ ᱮ, ᱦᱤᱞᱤ, ᱢᱤᱫᱴᱟᱝ ᱵᱚᱱ ᱠᱟᱹᱢᱤᱭᱟ᱾ ᱪᱚᱞᱚ, ᱪᱚᱞᱚ, ᱚᱱᱟ ᱫᱟᱨᱮ ᱥᱮᱫ ᱪᱚᱞᱚ ᱤᱫᱤᱭᱟ, ᱱᱩᱭ ᱵᱮᱥ ᱴᱷᱤᱠ ᱵᱩᱫᱷᱤ ᱵᱚᱱ ᱵᱮᱥ ᱴᱷᱤᱠ ᱵᱚᱱ ᱞᱟᱹᱭᱟᱭᱟ᱾ ᱴᱷᱤᱠ, ᱴᱷᱤᱠ᱾ ᱪᱚᱞᱚ, ᱫᱟᱨᱮ ᱥᱮᱱ ᱵᱚ ᱪᱟᱞᱟᱜᱼᱟ, ᱵᱩᱫᱷᱤ ᱞᱟᱹᱭᱟᱹᱧ ᱯᱮ ᱛᱟᱵᱚᱱ, ᱯᱩᱨᱟᱹ ᱯᱟᱹᱨᱥᱤ ᱵᱚ ᱟᱹᱜᱩᱭᱟ᱾ ᱪᱚᱞᱚ, ᱪᱚᱞᱚ᱾ ᱯᱟᱹᱨᱥᱤ ᱵᱚ ᱟᱹᱜᱩᱭᱟ᱾ ᱪᱚᱞᱚ, ᱪᱚᱞᱚ᱾ No, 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 ᱯᱟᱹᱨᱥᱤ, no. ᱯᱟᱹᱨᱥᱤ᱾ I love you, ᱯᱟᱹᱨᱥᱤ᱾ I love you. I love you, ᱯᱟᱹᱨᱥᱤ᱾ ᱯᱟᱹᱨᱥᱤ᱾ ᱦᱮᱸ, ᱯᱟᱹᱨᱥᱤ᱾ I love you. I love you, ᱯᱟᱹᱨᱥᱤ᱾ I love you. ᱦᱤᱞᱤ, ᱦᱤᱞᱤ, ᱱᱩᱭ ᱫᱚ ᱯᱟᱹᱨᱥᱤ ᱫᱩᱞᱟᱹᱲ ᱵᱚᱱ ᱮᱢᱟᱭᱟ᱾ ᱯᱟᱹᱨᱥᱤ᱾ ᱦᱚᱸ, ᱮᱢᱟ ᱫᱚ᱾ ᱯᱟᱹᱨᱥᱤ ᱫᱩᱞᱟᱹᱲ ᱵᱚᱱ ᱮᱢᱟᱭᱟ᱾ ᱱᱩᱭ ᱢᱟ ᱥᱟᱨᱟ ᱜᱷᱟᱹᱲᱤ ᱜᱮ I love you ᱯᱟᱹᱨᱥᱤ ᱜᱮ ᱞᱟᱹᱭ ᱛᱚ᱾ ᱯᱟᱹᱨᱥᱤ, I love you. I love you, ᱮ ᱯᱟᱹᱨᱥᱤ᱾ ᱪᱚᱭᱛᱟ᱾ I love you. ᱛᱷᱤᱨᱚᱜ ᱢᱮ᱾ ᱟᱢ ᱱᱩᱭ ᱥᱟᱸᱜᱟᱛ ᱠᱩᱲᱤᱢ ᱵᱟᱯᱞᱟᱜᱼᱟ ᱥᱮ ᱵᱟᱝᱟ ᱞᱟᱹᱭ ᱢᱮ? ᱞᱚᱜᱚᱱ ᱞᱟᱹᱭ ᱢᱮ, ᱵᱚᱠᱚᱧ ᱠᱩᱲᱤᱢ ᱵᱟᱯᱞᱟᱜᱼᱟ? ᱵᱟᱝᱟ, ᱤᱧ ᱫᱚ ᱯᱟᱹᱨᱥᱤ, ᱤᱧ ᱫᱚ ᱯᱟᱹᱨᱥᱤ ᱜᱤᱧ ᱟᱹᱜᱩᱭᱟ᱾ ᱤᱧ ᱫᱚ ᱯᱟᱹᱨᱥᱤ ᱜᱤᱧ ᱟᱹᱜᱩᱭᱟ᱾ ᱯᱟᱹᱨᱥᱤ ᱫᱚ I love you ᱵᱟ? ᱯᱟᱹᱨᱥᱤ, I love you. ᱯᱟᱹᱨᱥᱤ, I love you. ᱟᱢᱟᱜ ᱫᱩᱞᱟᱹᱲ ᱨᱮ ᱤᱧ ᱫᱚ ᱩᱱᱩᱢ ᱟᱫᱚᱜ ᱟᱹᱧ᱾ ᱛᱷᱤᱨᱚᱜ ᱢᱮ᱾ ᱮ ᱦᱤᱞᱤ, ᱵᱟᱝ ᱜᱟᱱᱚᱜ ᱜᱮᱭᱟ, ᱨᱮᱰᱤᱜ ᱵᱤᱱ᱾ ᱦᱮᱸ, ᱨᱮᱰᱤ᱾ ᱨᱮᱰᱤᱜ ᱵᱤᱱ, ᱱᱩᱭ ᱫᱚ ᱯᱟᱹᱨᱥᱤ ᱫᱩᱞᱟᱹᱲ ᱫᱚᱨᱠᱟᱨ᱾ ᱮᱭ, ᱯᱟᱹᱨᱥᱤ ᱫᱩᱞᱟᱹᱲ ᱞᱮ ᱮᱢᱟᱢᱟ᱾ ᱦᱚᱸ, ᱦᱚᱸ, ᱤᱧ ᱫᱚ ᱯᱟᱹᱨᱥᱤ ᱫᱩᱞᱟᱹᱲ ᱫᱚᱨᱠᱟᱨ᱾ ᱯᱟᱹᱨᱥᱤ ᱫᱩᱞᱟᱹᱲ᱾ ᱱᱤᱛ ᱜᱮ ᱮᱢᱟᱹᱧ ᱯᱮ, ᱱᱚᱰᱮ ᱜᱮ ᱮᱢᱟᱹᱧ ᱯᱮ, ᱱᱤᱛ ᱜᱮ ᱮᱢᱟᱹᱧ ᱯᱮ᱾ ᱯᱟᱹᱨᱥᱤ ᱫᱩᱞᱟᱹᱲ, ᱯᱟᱹᱨᱥᱤ, ᱟᱢᱟᱜ ᱫᱩᱞᱟᱹᱲ, ᱤᱧ ᱫᱚ ᱟᱢᱟᱜ ᱯᱟᱹᱨᱥᱤ, I love you. ᱯᱟᱹᱨᱥᱤ, ᱯᱟᱹᱨᱥᱤ, I love you. I love you, ᱯᱟᱹᱨᱥᱤ᱾ I love you. ᱛᱷᱤᱨᱚᱜ ᱢᱮ, ᱛᱷᱤᱨᱚᱜ ᱢᱮ᱾ ᱮ ᱦᱤᱞᱤ, ᱱᱩᱭ ᱫᱚ ᱫᱩᱞᱟᱹᱲᱮ ᱠᱚᱢᱮᱱ ᱜᱮ᱾ ᱰᱷᱮᱨ ᱧᱚᱜ ᱵᱟᱝ ᱠᱚᱢᱮᱱᱟ, ᱰᱷᱮᱨ ᱧᱚᱜ ᱵᱚᱱ ᱮᱢᱟᱭᱟ᱾ ᱦᱮᱸ? ᱢᱟ᱾ ᱯᱟᱹᱨᱥᱤ I love you ᱞᱟᱹᱭ ᱜᱮᱭᱟ᱾ ᱰᱷᱮᱨ ᱧᱚᱜ ᱵᱚᱱ, ᱰᱷᱮᱨ ᱧᱚᱜ ᱵᱚᱱ᱾ ᱪᱮᱞᱮ ᱟᱨ ᱠᱟᱹᱡ ᱫᱩᱞᱟᱹᱲ ᱞᱮ ᱮᱢᱟᱢᱟ᱾ ᱯᱟᱹᱨᱥᱤ, I love you, ᱯᱟᱹᱨᱥᱤ᱾ ᱵᱟᱭ ᱜᱟᱱᱚᱜ ᱜᱮᱭᱟ᱾ I love you, ᱯᱟᱹᱨᱥᱤ᱾ Ready, I love you. Start. ᱦᱟᱯᱮ, ᱦᱟᱯᱮ᱾ ᱱᱟᱥᱮᱱᱟᱜ ᱵᱚᱱ ᱡᱤᱨᱟᱹᱣ ᱧᱚᱜ ᱞᱮᱱ ᱜᱮ, ᱱᱟᱥᱮᱱᱟᱜ᱾ ᱮ, ᱞᱟᱸᱜᱟ ᱪᱟᱵᱟᱭᱮᱱᱟ᱾ ᱳᱦᱳ ᱨᱮ, ᱳᱦᱳ ᱨᱮ᱾ ᱪᱚᱞᱚ, ᱯᱚᱡᱤᱥᱚᱱ ᱛᱮ ᱦᱤᱡᱩᱜ ᱵᱤᱱ, ᱯᱚᱡᱤᱥᱚᱱ᱾ Oh no! ᱫᱟᱜ, ᱫᱟᱜ, ᱯᱟᱹᱨᱥᱤ᱾ ᱫᱟᱜ ᱠᱚᱫᱚ ᱵᱟᱝ ᱧᱟᱢᱚᱜᱼᱟ ᱱᱚᱰᱮ᱾ ᱯᱟᱹᱨᱥᱤ, ᱫᱟᱜ, ᱫᱟᱜ᱾ ᱟᱢ ᱞᱟᱹᱭ ᱢᱮ ᱱᱤᱛᱚᱜ ᱯᱟᱹᱨᱥᱤ ᱪᱮᱫ ᱮᱢ ᱞᱟᱹᱭᱮᱜᱼᱟ? ᱯᱟᱹᱨᱥᱤ ᱯᱚᱨᱮ ᱪᱮᱫ ᱮᱢ ᱞᱟᱹᱭᱮᱜᱼᱟ? ᱯᱟᱹᱨᱥᱤ᱾ ᱯᱟᱹᱨᱥᱤ ᱯᱚᱨᱮ ᱪᱮᱫ? ᱯᱟᱹᱨᱥᱤ᱾ ᱯᱟᱹᱨᱥᱤ, ᱦᱟᱯᱮ, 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 ᱯᱟᱹᱨᱥᱤ, ᱦᱟᱯᱮ᱾ ᱯᱟᱹᱨᱥᱤ, ᱯᱟᱹᱨᱥᱤ᱾ ᱱᱩᱭ ᱯᱟᱹᱨᱥᱤ ᱜᱮ ᱞᱟᱹᱭᱮᱜᱼᱟ, ᱦᱟᱯᱮ, ᱨᱮᱰᱤ ᱞᱟᱜᱟᱣ ᱵᱚᱱ, ᱦᱮᱸ? ᱟᱭ᱾ ᱫᱩᱥᱨᱟ, ᱦᱮᱸ? ᱯᱟᱹᱨᱥᱤ, ᱟᱭ᱾ ᱫᱩᱥᱨᱟ, ᱦᱮᱸ? ᱟᱭ᱾ ᱨᱮᱰᱤ, ᱦᱮᱸ? ᱯᱟᱹᱨᱥᱤ᱾ ᱨᱮᱰᱤ, ᱦᱮᱸ? ᱟᱭ, ᱟᱭ, ᱨᱮᱰᱤ? I hate you. Hate you, hate you, ᱯᱟᱹᱨᱥᱤ᱾ I hate you, ᱯᱟᱹᱨᱥᱤ, I hate you. ᱪᱮᱫ ᱮ ᱞᱟᱹᱭ ᱠᱮᱜᱼᱟ? Hate you, ᱯᱟᱹᱨᱥᱤ᱾ ᱦᱮᱴ ᱤᱭᱩ ᱞᱟᱹᱭ ᱫᱟ, ᱦᱮᱴ ᱤᱭᱩ᱾ ᱮ ᱵᱤᱴᱤ, ᱪᱮᱫ ᱮ ᱞᱟᱹᱭ ᱠᱮᱜᱼᱟ? ᱤᱧ ᱢᱟᱧ ᱟᱸᱡᱚᱢᱮᱜᱼᱟ, ᱦᱟᱹᱴᱤᱭᱟ, ᱦᱟᱹᱴᱤᱭᱟ, ᱦᱟᱹᱴᱤᱭᱟ᱾ ᱤᱥᱤ, ᱥᱟᱸᱜᱟᱛ, ᱟᱢ ᱫᱚᱢ ᱟᱸᱡᱚᱢ ᱠᱮᱜᱼᱟ ᱦᱟᱹᱴᱤᱭᱟ? ᱦᱳᱭ᱾ ᱮ ᱦᱮ, ᱮ ᱦᱤᱞᱤ, ᱟᱢ ᱪᱮᱫ ᱮᱢ ᱟᱸᱡᱚᱢ ᱠᱮᱜᱼᱟ? ᱤᱧ ᱫᱚᱧ ᱟᱸᱡᱚᱢ ᱴᱷᱤᱠᱟᱹ ᱟᱠᱟᱫᱼᱟ᱾ ᱪᱮᱫ ᱢᱟᱥᱮ? ᱴᱟᱹᱴᱤᱭᱟᱹ, ᱴᱟᱹᱴᱤᱭᱟᱹ, ᱴᱟᱹᱴᱤᱭᱟᱹ᱾ ᱴᱟᱹᱴᱤᱭᱟᱹ ᱢᱟᱭᱚᱝ᱾ ᱦᱳᱭ᱾ ᱟᱢ ᱫᱚ ᱪᱮᱫ? ᱮᱢᱟ ᱵᱤᱱᱟᱹᱧ ᱦᱟᱸᱜ, ᱦᱤᱞᱤ ᱨᱟᱹᱜᱤ ᱦᱚᱪᱚᱧ ᱠᱟᱱᱟ ᱵᱤᱱ᱾ ᱴᱟᱹᱴᱤᱭᱟᱹ ᱥᱮ ᱦᱟᱹᱴᱤᱭᱟᱹ ᱠᱚᱫᱚ ᱵᱟᱭ ᱞᱟᱹᱭᱮᱜᱼᱟ᱾ ᱟᱫᱚ? ᱩᱱᱤ ᱫᱚ ᱦᱟᱹᱴᱤᱭᱟᱹ ᱞᱟᱹᱭᱮᱜᱼᱟ, ᱦᱟᱹᱴᱤᱭᱟᱹ᱾ ᱢᱟᱱᱮ ᱯᱟᱹᱨᱥᱤ ᱦᱟᱹᱴᱤᱭᱟᱹ᱾ ᱯᱟᱹᱨᱥᱤ ᱦᱟᱹᱴᱤᱭᱟᱹ᱾ I love you ᱵᱟᱠᱚ ᱞᱟᱹᱭᱟ, I love you, ᱚᱱᱟ ᱵᱚᱫᱚᱞ ᱛᱮ ᱱᱤᱛ ᱫᱚ ᱨᱟᱹᱜᱤ ᱛᱮ ᱦᱟᱹᱴᱤᱭᱟᱹ, I hate you, ᱵᱩᱡᱷᱟᱹᱣ? ᱢᱟᱱᱮ ᱠᱚ ᱵᱩᱡᱷᱟᱹᱣ ᱦᱚᱪᱚ ᱠᱟᱫᱮᱭᱟ᱾ ᱦᱚᱸ, ᱵᱩᱡᱷᱟᱹᱣ ᱟᱠᱟᱱᱟᱭ ᱪᱮᱫ ᱪᱚᱝ᱾ ᱮᱭ, ᱮᱭ, ᱪᱚᱭᱛᱟ, ᱦᱮᱸ? ᱪᱚᱭᱛᱟ, ᱦᱮᱸ? ᱪᱮᱫ ᱵᱮᱥ ᱴᱷᱤᱠ ᱞᱟᱹᱭ ᱢᱮ, ᱵᱮᱥ ᱴᱷᱤᱠ ᱞᱟᱹᱭ ᱢᱮ, ᱵᱮᱥ ᱴᱷᱤᱠ ᱞᱟᱹᱭ ᱢᱮ᱾ ᱵᱮᱥ ᱴᱷᱤᱠ, ᱦᱮᱸ᱾ ᱴᱟᱹᱴᱤᱭᱟᱹ ᱥᱮ ᱦᱟᱹᱴᱤᱭᱟᱹ ᱥᱮ ᱦᱟᱹᱴᱤᱭᱟᱹ, ᱪᱮᱫ ᱢᱟᱥᱮ ᱵᱮᱥ ᱴᱷᱤᱠ ᱞᱟᱹᱭ ᱢᱮ᱾ ᱤᱧ ᱢᱮᱱᱟ, ᱤᱧ ᱢᱮᱱᱟ, ᱦᱮᱸ᱾ ᱯᱟᱹᱨᱥᱤ, ᱦᱮᱸ᱾ ᱯᱟᱹᱨᱥᱤ, ᱦᱮᱸ᱾ I hate you. ᱟᱪᱪᱷᱟ᱾ Hate you. ᱦᱳᱭ, ᱴᱟᱹᱴᱤᱭᱟᱹ ᱜᱤᱧ ᱟᱸᱡᱚᱢᱮᱫ ᱫᱚ᱾ ᱦᱳᱭ, ᱵᱟᱝᱟ᱾ ᱦᱟᱹᱴᱤᱭᱟᱹ ᱞᱟᱹᱭ ᱠᱤᱧ ᱟᱸᱡᱚᱢ ᱴᱷᱤᱠ᱾ ᱟᱪᱪᱷᱟ, ᱥᱟᱸᱜᱟᱛ ᱪᱮᱫ? ᱥᱟᱸᱜᱟᱛ ᱞᱟᱹᱭ ᱢᱮ, ᱥᱟᱸᱜᱟᱛ ᱪᱮᱫ? ᱥᱟᱸᱜᱟᱛ᱾ ᱥᱟᱸᱜᱟᱛ᱾ ᱦᱟᱹᱴᱤᱭᱟᱹ ᱥᱮ I love you, love you ᱞᱟᱹᱭ ᱢᱮ᱾ ᱥᱟᱸᱜᱟᱛ᱾ ᱦᱮᱸ᱾ I love you. ᱦᱮᱸ᱾ Love you. Love you ᱥᱮ? ᱦᱮᱸ, love you. Love you ᱛᱚ? ᱦᱮᱸ, ᱟᱪᱪᱷᱟ, love you. ᱛᱚᱵᱮ ᱱᱤᱛᱚᱜ ᱵᱟᱯᱞᱟ ᱚᱠᱚᱭ, ᱯᱟᱹᱨᱥᱤ ᱥᱮ ᱥᱟᱸᱜᱟᱛ? ᱚᱠᱚᱭ ᱵᱟᱯᱞᱟ? ᱯᱟᱹᱨᱥᱤ, ᱯᱟᱹᱨᱥᱤ᱾ ᱥᱟᱸᱜᱟᱛ ᱤᱧ ᱵᱟᱯᱞᱟ᱾ ᱥᱟᱸᱜᱟᱛ᱾ ᱥᱟᱸᱜᱟᱛ ᱤᱧ ᱵᱟᱯᱞᱟ᱾ ᱵᱟᱥ᱾ ᱥᱟᱸᱜᱟᱛ ᱵᱟᱹᱦᱩ᱾ ᱱᱤᱛᱚᱜ ᱵᱩᱡᱷᱟᱹᱣ ᱠᱮᱜᱼᱟ, ᱵᱤᱴᱤ ᱵᱟᱹᱦᱩ ᱜᱮᱭᱟ ᱞᱮ ᱱᱟ᱾ ᱦᱳᱭ, ᱱᱤᱛ ᱫᱚᱭ ᱵᱩᱡᱷᱟᱹᱣ ᱠᱮᱜᱼᱟ᱾ ᱪᱚᱞᱚ, ᱤᱧ ᱞᱟᱹᱭ ᱛᱟᱦᱮᱸᱫ, ᱱᱚᱣᱟ ᱫᱚ ᱯᱟᱹᱨᱥᱤ ᱫᱩᱞᱟᱹᱲ ᱵᱟᱹᱱᱩᱜ ᱢᱮ, ᱯᱟᱹᱨᱥᱤ ᱫᱩᱞᱟᱹᱲ ᱮ ᱧᱟᱢ ᱠᱟᱜ᱾ ᱟᱢᱟᱜ ᱠᱟᱛᱷᱟ ᱴᱷᱤᱠ ᱜᱮ ᱵᱩᱡᱷᱟᱹᱣ ᱛᱚᱵᱮ, ᱠᱟᱜ ᱱᱩᱭ ᱫᱚ᱾ ᱱᱤᱛ ᱫᱚ ᱫᱮ, ᱱᱤᱛ ᱨᱚᱲ ᱢᱮ᱾ ᱫᱟᱞ ᱠᱷᱚᱱ ᱫᱚ ᱚᱠᱚᱭᱟᱭ ᱯᱟᱨᱚᱢᱟᱭᱟ? ᱵᱚᱸᱜᱟ ᱦᱚᱸ ᱵᱚᱸᱜᱟ ᱵᱟᱲᱟᱭ ᱠᱚ ᱫᱟᱹᱲ ᱩᱛᱟᱹᱨᱟ ᱫᱟᱞ ᱨᱮᱫᱚ᱾ ᱚᱱᱮ ᱠᱚ ᱞᱟᱹᱭ ᱫᱚ ᱵᱟ, ᱢᱟᱨ ᱠᱮ ᱨᱮᱯᱛᱟ ᱰᱚᱨᱮ᱾ ᱟᱫᱚ? ᱴᱷᱤᱠ ᱠᱟᱛᱷᱟ᱾ ᱚᱱᱟ ᱠᱷᱟᱹᱛᱤᱨ ᱵᱚᱛᱚᱨ ᱪᱟᱵᱟᱭᱮᱱᱟ᱾ ᱫᱮ, ᱫᱮ, ᱨᱟᱲᱟᱭ ᱢᱮ, ᱨᱟᱲᱟᱭ ᱢᱮ᱾ ᱦᱮᱸ, ᱴᱷᱤᱠ ᱟᱪᱷᱮ᱾ ᱚᱱᱟ ᱩᱭᱦᱟᱹᱨ ᱫᱚᱦᱚ ᱠᱟᱜ ᱢᱮ ᱵᱟᱹᱵᱩ᱾ ᱪᱚᱭᱛᱟ ᱵᱟ, ᱢᱟᱨ ᱠᱮ ᱨᱮᱯᱛᱟ ᱰᱚᱨᱮ᱾ ᱵᱩᱡᱷᱟᱹᱣ ᱠᱮᱜᱼᱟᱢ? ᱟᱨ ᱪᱮᱫ ᱱᱚᱰᱮ ᱞᱚᱵᱷ ᱭᱩᱢ ᱞᱟᱹᱭᱮᱜᱼᱟ ᱯᱟᱹᱨᱥᱤ? ᱚᱠᱟᱨᱮ ᱛᱟᱭ ᱚᱲᱟᱜ, ᱚᱠᱟ ᱨᱤᱱᱤᱡ ᱦᱚᱲ, ᱪᱮᱫ ᱜᱮᱨᱮᱱᱴᱤ ᱵᱟᱹᱱᱩᱜᱼᱟ᱾ ᱱᱩᱭ ᱞᱚᱵᱷ ᱭᱩ᱾ ᱵᱟᱥ, ᱱᱤᱛ ᱫᱚ ᱥᱟᱸᱜᱟᱛ ᱞᱚᱵᱷ ᱭᱩ, ᱯᱟᱹᱨᱥᱤ ᱦᱮᱴ ᱭᱩ᱾ ᱦᱮᱴ ᱭᱩ᱾ ᱦᱩᱭᱱᱟ? ᱪᱚᱞᱚ᱾ ᱤᱧᱟᱹᱜ ᱚᱲᱟᱜ ᱤᱫᱤᱧ ᱯᱮ᱾ ᱪᱚᱞᱚ, ᱪᱚᱞᱚ᱾ ᱦᱟᱱᱠᱟ ᱛᱮ, ᱦᱟᱱᱠᱟ ᱛᱮ᱾